जो दिल हो, नजर झुकाना तुमने जो दिल को। ᱡᱚᱦᱟᱨ ᱜᱮ ᱜᱟᱛᱮ ᱠᱚ, ᱥᱟᱱᱟᱢ ᱜᱟᱛᱮ ᱠᱚ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ ᱦᱟᱸᱜ? ᱱᱟᱥᱮᱱᱟᱜ ᱠᱚᱢᱮᱱᱴ ᱠᱟᱛᱮ ᱯᱮ ᱵᱟᱲᱟᱭ ᱦᱚᱪᱚᱧ ᱛᱟᱵᱚᱱᱟ᱾ ᱟᱨ ᱪᱮᱫ ᱤᱧ ᱢᱮᱱ ᱛᱟᱵᱚᱱᱟ, ᱞᱟᱭᱤᱵᱷ ᱤᱧ ᱪᱟᱹᱞᱩ ᱟᱠᱟᱫ ᱛᱟᱵᱚᱱᱟ, ᱡᱷᱟᱯᱥᱟ ᱡᱷᱟᱯᱥᱟ ᱜᱮ ᱧᱮᱞᱚᱜ ᱠᱟᱱᱟ᱾ ᱱᱤᱛᱚᱜ ᱫᱚ ᱠᱞᱤᱭᱟᱨ ᱧᱚᱜ ᱧᱮᱞᱚᱜᱼᱟ᱾ ᱦᱟᱱᱛᱮ ᱠᱟᱹᱴᱤᱡ ᱯᱷᱟᱸᱠ ᱥᱮᱫ ᱤᱧ ᱩᱰᱩᱠ ᱪᱟᱵᱟ ᱞᱮᱱ ᱛᱟᱵᱚᱱ ᱜᱮ ᱞᱟᱴᱟ ᱥᱮᱫ ᱠᱷᱚᱱᱟᱜ ᱫᱚ, ᱦᱮᱸ ᱥᱮ᱾ कैसे हो ब्रो? दिवेन देशपुस, हम अच्छी हूँ। और आप बताइए, कहाँ घूमने रहा, कहाँ घूम रहा है? हम तो इधर। तारास मुर्मू, हाय हेलो। और बताइए आप लोग, मैं आ गया हूँ धीरे धीरे करके और उधर जाऊँगी। आज भी फिर भाई साहब, थोड़ा उधर जाना पड़ेगा, इधर नेटवर्क का प्रॉब्लम होता है, इसलिए उधर जाऊंगी और बातचीत करेंगे। भाई साहब, फिर से वही बोकरी का कमेंट कर रहा है भाई साहब, और उधर जाना पड़ेगा। इधर थोड़ा सा नेटवर्क प्रॉब्लम होता है, इसलिए उधर जाना पड़ेगा। हमारे इधर का नेटवर्क ना इतना प्रॉब्लम करेगा, कोई लाइव भी अच्छी तरह से नहीं जाएगा, बातचीत भी नहीं। भाई साहब, बिजली चमक रहा है। चलो हटो, अब ऐसा बात नहीं करेंगे, ठीक है, चलेगा भाई। और टावर नहीं लगा है तुम्हारा यहाँ नहीं भाई साहब, बहुत दूर, बहुत दूर है। 1 किलोमीटर, 1.5 किलोमीटर नहीं है, 3-4 किलोमीटर दूरत्व है मेरा। इसलिए नेटवर्क का ज़्यादा प्रॉब्लम होता है, इसलिए मैं इधर देख लीजिए, इधर आती हूँ। इधर अच्छी तरह से नेटवर्क पकड़ता है और कोई प्रॉब्लम नहीं होता है। और मैं इधर से आ रहा हूँ, इधर से, ये जंगल उधर वो साइड से आ रहा हूँ। और इधर पूरा खेती बाड़ी होती है। अब गोदी को ले आओ। तुम्हारा घर कितना दूर है? हमारा घर, मैं जिधर खड़ा हूँ ना, इधर से 100 मीटर दूरी पे है। और 100 मीटर दूरी का बहुत बड़ा नेटवर्क का प्रॉब्लम होता है, इसलिए मैं हमेशा के लिए इधर लाइव और वीडियो अपलोड, जो भी अपलोड करती हूँ, इधर आके अपलोड करती हूँ। और लाइव जो भी चालू करती हूँ, इधर आके लाइव चालू करना पड़ेगा। हमारा इतना नसीब ख़राब है ना, क्या बोलूँ। और घर का माहौल नहीं, आप लोगों के साथ नहीं शेयर कर रहा। ठीक है, इधर अभी अभी बारिश हुआ था, इधर बहुत ज़्यादा से ज़्यादा बारिश हुआ था। टेकनिंग कर दिया उसको भाई। देखता हूँ, आप लोगों का कमेंट याद आती है। इधर का माहौल ऐसा है, अभी अभी थोड़ी देर पहले बारिश हुआ था और बारिश देख कितना ज़्यादा उधर पूरा भर गया, ज़मीन भर गया। और इधर भी देख लीजिए, पूरा भर गया। टावर में चढ़ जाओ। टावर आमना सामना नहीं है ना, इसलिए दिक्कत हो रहा है। टावर आमना सामना है तो मैं तो ऊपर चढ़ के लाइव करती हूँ। इधर 100-300 किलोमीटर दूरी पे, 100-300 नहीं, 5 किलोमीटर, 6 किलोमीटर दूरी पे है। हिल रहा है ना, स्टैंड नहीं आया। अच्छा, ठीक है। और सुनाओ, बोकरी का सुनाऊं क्या? बोकरी का क्या बोलता है, ये हॉस्पिटल लेके जाना पड़ेगा और ट्रीटमेंट करना पड़ेगा भाई साहब। आके भी डिस्टर्ब कर रहा है नेटवर्क। अभी ठीक है। हाँ, thank you बहुत बहुत। और जितना हमारा लाइव पे जुड़े हुए और तुमको अंग्रेज माल पटवाएंगे, टेंशन मत लेना, ठीक है? अंग्रेज माल एक कमेंट की, पहले जब लाइव करती थी ना, तो यूएसए करते थे, अभी नहीं आ रहा है। जो भी लाइव चालू किया तो भी वो कमेंट करते थे, अभी नहीं आ रहा है इतना। हाँ, याद भी नहीं आ रहा है कैसा नाम था। हमेशा बात होती थी और आजकल नहीं आ रहा है। हम भी लाइव नहीं चालू कर रहे हैं, इसलिए नेटवर्क नहीं आ रहा है तुम्हारा। इस आज का प्रॉब्लम हो रहा है। कल बहुत अच्छा चल रहा था और आगे जाऊंगी धीरे धीरे। नेटवर्क का प्रॉब्लम हो रहा है। पूरा खेती तरफ आ गया हूँ, देख लीजिए, पूरा खेती तरफ आ गया हूँ। नेटवर्क भी अच्छी तरह से नहीं पकड़ रहा है। हमारा इधर बहुत प्रॉब्लम है ये नेटवर्क के लिए। मैं जो भी लाइव चालू करती थी ना, बाहर आके चालू करना पड़ेगा। ये हमारा सबसे बड़ा प्रॉब्लम है। पाकिस्तान मत पूछो, जाना जाते हैं, जाते हैं, जाना जाते जाते नहीं। ᱱᱮᱴᱣᱟᱨᱠ᱾ तुम कौन सा परफ्यूम लगाए हो जब से लाइव आए हो? मेरा मोबाइल महक रहा है, मेरा परफ्यूम उधर जा रहा है क्या, खुशबू? ये देख लीजिए, इतना बारिश हुआ था, 1 घंटा पहले इतना बारिश हुआ था ना, पूरा जमीन भर गया। देख लीजिए, पूरा जमीन भर गया। आज तुमको देख के ट्रेन भी रुक जाएगा। क्या रुक जाएगा ट्रेन भी? Beautiful boy. Thank you, beautiful comment करने के लिए। Thank you, thank you, बहुत बहुत धन्यवाद। ऐसा ही कमेंट करते रहो। जब भी जितना टाइम लाइव पे आओगे ना, उतना टाइम हमेशा तारीफ करो भाई। कोई भी नहीं तारीफ करेगा मेरे को। चलो, टी शर्ट उतार उसी बात पे। उतारूंगी क्या, बॉडी है थोड़ा। देख लीजिए, बॉडी का साइज इतना खराब नहीं है, चलेगा। पहले फुटबॉल खेलते था ना, इसलिए अच्छा है, इतना खराब नहीं है। तुम कैमरा ऊपर क्यों रखे हो? कैमरा ऊपर अच्छा नहीं, लुक नहीं आएगा ना, ऐसा करके अच्छा आएगा, ऐसा करके नहीं आएगा ना। देख, बंगाली में बात करो तुमसे। ठीक है, ठीक है, बंगाली में बात करूँ। বলো, বলো। আমার বডি এতই খারাপ নয়, মোটামুটি আছে। ম্যাক্সিমাম আছে। আগে টিম, তারপর বল খেলা করতাম, হ্যাঁ, খেলাধুলায় থাকতো, এখন আর খেলি না, তাও প্র্যাকটিসে না হলে চলে যেতাম। যখন সময় পাই তখন মোটামুটি খেলতে যাই। আমাদের সামনেই বড় বল গ্রাউন্ড আছে, অনেক বড় বল গ্রাউন্ড আছে, ওখানেই ফুটবল খেলি। অনেক আমাদের বন্ধুগুলো আছে, তারপর পাড়ার ছেলেগুলো আছে, একসাথে খেলি। তারপর ওই টুকটাক মোটামুটি শরীরের চর্চা করি। হ্যাঁ, ঠিক আছে, মোটামুটি চলবে, খারাপ বলা যাবে। এটাই যদি আমরা জার্সি পরি না, লোক মনে করবে বিশাল বড় একটা খেলোয়াড়, বিশাল বড়। সেরকম নয়, মোটামুটি খেলি ফুটবল। সব ফুটবলের প্র্যাকটিসের সরঞ্জাম সব আছে, সব আছে, বুট থাকতে সবগুলাই, যেগুলো আমাদের সরঞ্জাম, খেলতে যেগুলো সরঞ্জাম লাগে না, সেগুলো আছে সব। খারাপ নয়, মোটামুটি খেলাধুলাটা শরীরের পক্ষে সব থেকে ফিটনেস রাখে, তারপর মন ভালো থাকে, তারপর হচ্ছে কি বলো, একটা ভালো মুভমেন্ট আসে, এনার্জিটা খুব ভালো থাকে সারাদিন, লোকের সাথে কথা বলা, তারপর হলো খুব ফুর্তি আনন্দর মধ্যে থাকে। খেলাধুলা করলে না, শরীরের চর্চা করলে খুব একটা ভালো থাকার একটা ই আছে, কি বলা যায়, মানে খেলাধুলাটা। আর এখনকার যে হিসাবে রিচ খাওয়া হচ্ছে তরকারিতে, আর বলার কিছু নাই। বুঝলে? গেল, চলে গেলি। और बताइए, बंगाली से कमेंट करो, बंगाली से, बांग्ला में कमेंट करो। আমি যখনই बंगाली से बात कर रहा हूँ ना, वो भाग के चला गया। ক্যামেরা এসা রাখলে খুব ভালো ই দেখা যায়, আর এরকম রাখলে না একটু কীরকম দেখো, খুব একটা আমার মুখের ইটা মানে ধোঁয়াশার মতো একটা চলে আসছে। খুব ভালো দেখাচ্ছে না। আচ্ছা, কমেন্ট কি আমাদের বন্ধ হয়ে গেল নাকি? দেখি। না, কমেন্ট তো বন্ধ হয়নি। মাঝের মধ্যে কমেন্টটা বন্ধ হয়ে যায়, হ্যাঁ। এরকম, এটা ভালো একটা লোকেশন, তারপর ক্যামেরার ইটাও ভালো দেখা যায়। আর এরকম পরিষ্কার ক্যামেরা, আমার মোবাইলের ক্যামেরাটা খুব একটা ভালো নয় না, এই জন্যে আমি বেশিরভাগ এরকম পজিশনে রাখি, এরকম পজিশনে। তোমরা সবাই ᱠᱚᱢᱮᱱᱴ ᱠᱚᱨᱚ ᱟᱨ ᱥᱟᱱᱟᱢ ᱠᱚᱜᱮ ᱠᱚᱢᱮᱱᱴ ᱛᱟᱵᱚᱱ ᱯᱮ, ᱡᱟᱦᱟᱸᱭ ᱠᱚᱯᱮ ᱡᱚᱲᱟᱣ ᱟᱠᱟᱱ ᱛᱟᱵᱚᱱᱟ ᱞᱟᱭᱤᱵᱷ ᱨᱮ᱾ ᱟᱨ ᱛᱮᱦᱮᱧᱟᱜ ᱞᱩᱠ ᱪᱮᱫ ᱞᱮᱠᱟ ᱧᱮᱞᱚᱜ ᱠᱟᱱ ᱛᱟᱵᱚᱱᱟ, ᱱᱟᱥᱮᱱᱟᱜ ᱞᱟᱹᱭ ᱛᱟᱵᱚᱱ ᱯᱮ᱾ ᱟᱞᱮ ᱥᱮᱫ ᱢᱟ ᱟᱹᱰᱤ ᱵᱟᱹᱲᱛᱤ ᱫᱟᱜ ᱠᱟᱫᱟᱭ, ᱱᱚᱜᱼᱚᱭ 1 ᱜᱷᱚᱱᱴᱟ ᱞᱟᱦᱟᱨᱮ ᱮᱛᱚ ᱵᱟᱹᱲᱛᱤ ᱫᱟᱜ ᱠᱟᱫᱟᱭ ᱥᱮ, ᱢᱟᱱᱮ ᱟᱹᱰᱤ ᱠᱷᱟᱱ ᱟᱹᱰᱤ ᱵᱟᱹᱲᱛᱤ ᱫᱟᱜ ᱠᱟᱫᱟᱭ, ᱟᱹᱰᱤ ᱵᱟᱹᱲᱛᱤ ᱫᱟᱜ ᱠᱟᱫᱟᱭ᱾ ओ मेरी जानेमन, जानेमन, जानेमन। ᱱᱟᱯᱟᱭ ᱠᱷᱚᱱ ᱱᱟᱯᱟᱭ ᱫᱟᱜ ᱟᱠᱟᱫᱟᱭ᱾ ᱥᱟᱱᱟᱢ ᱠᱚᱜᱮ ᱠᱚᱢᱮᱱᱴ ᱛᱟᱵᱚᱱ ᱯᱮ ᱟᱨ ᱡᱚᱦᱟᱨ᱾ ᱛᱮᱦᱮᱧᱟᱜ ᱞᱟᱭᱤᱵᱷ ᱥᱴᱨᱤᱢ ᱨᱮ ᱥᱟᱱᱟᱢ ᱠᱚᱜᱮ ᱤᱧ ᱯᱟᱦᱴᱟ ᱠᱷᱚᱱᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱜᱟᱛᱮ ᱠᱚ᱾ ᱟᱨ ᱠᱚᱢᱮᱱᱴ ᱛᱟᱵᱚᱱ ᱯᱮ, ᱟᱨ ᱥᱟᱶᱛᱮ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱪᱮᱱᱮᱞ ᱠᱚᱦᱚᱸ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱥᱚᱨᱴ ᱵᱷᱤᱰᱤᱭᱳ, ᱞᱚᱝ ᱵᱷᱤᱰᱤᱭᱳ ᱠᱚᱧ ᱟᱯᱞᱳᱰ ᱛᱟᱵᱚᱱᱟ, ᱠᱩᱥᱤᱭᱟᱜ ᱠᱷᱟᱱ ᱯᱮ ᱜᱟᱛᱮ ᱠᱚᱴᱷᱮᱱ ᱦᱚᱸ ᱥᱮᱭᱟᱨ ᱛᱟᱵᱚᱱ ᱯᱮ᱾ ᱟᱨ ᱟᱹᱰᱤ ᱵᱮᱥ ᱢᱟᱪᱷᱟ ᱧᱚᱜ ᱢᱤᱫᱴᱟᱝ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ, ᱵᱷᱤᱰᱤᱭᱳ ᱠᱚ ᱪᱮᱫ ᱞᱮᱠᱟ ᱦᱩᱭᱩᱜ ᱠᱟᱱᱟ ᱵᱟᱝ ᱦᱩᱭᱩᱜ ᱠᱟᱱᱟ ᱞᱟᱹᱭ ᱛᱟᱵᱚᱱ ᱯᱮ, ᱦᱮᱸ ᱥᱮ᱾ ᱟᱨ ᱵᱟᱝ ᱯᱮ ᱠᱚᱢᱮᱱᱴ ᱞᱮᱠᱷᱟᱱ ᱤᱧ ᱢᱟ ᱵᱟᱹᱧ ᱵᱟᱲᱟᱭ ᱫᱟᱲᱮᱭᱟᱜ ᱠᱟᱱᱟ᱾ ᱪᱮᱠᱟᱭ ᱫᱟᱜ ᱠᱟᱫᱟ, ᱯᱩᱨᱟᱹ ᱯᱷᱤᱱᱤᱥᱤᱝ ᱫᱟᱜ ᱮᱢ ᱠᱟᱣᱫᱟᱭ᱾ ᱟᱹᱰᱤ ᱠᱚᱴᱨᱟ, ᱟᱹᱰᱤ ᱥᱚᱠᱛᱚ᱾ तुम तो रोनाल्डो का पापा हो यार। रोनाल्डो का एक 2025 का एक बहुत बड़ा यूट्यूब चैनल खुला है, 10 वीडियो डाला था, वो कितना मिलियन सब्सक्राइबर हो गया है एक दिन, 24 घंटा अंदर कितना मिलियन, मेरे को याद नहीं आ रहा है, 10 मिलियन ना 20 मिलियन, इतना 24 घंटा के अंदर। इतना फैन फॉलोइंग है। 10 वीडियो डाला था, एक दिन पे 10 वीडियो डाला था, तो 20 मिलियन ना 10 मिलियन 24 घंटा के अंदर हो गया था। रोनाल्डो कहाँ और हम कहाँ है? रोनाल्डो पूरा वर्ल्ड में छाए गए हैं। মন্তব্যটি তোমার ফোনে দেরিতে এসছে। আচ্ছা, আচ্ছা, আচ্ছা। মন্তব্য তোমার ফোনে দেরিতে আসছে। টাওয়ারের প্রবলেম হচ্ছে নাকি? আমি কিছুই বুঝতে পারছি না। Hello check, hello, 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 hello check, hello. এখন কীরকম শোনা যাচ্ছে? Hello check, hello. ᱥᱟᱱᱟᱢ ᱠᱚᱜᱮ ᱥᱟᱹᱜᱩᱱ ᱡᱚᱦᱟᱨ, सभी हमार तरफ से गुड आफ्टरनून, नमस्ते भाई और बहनों। लाइक करो, कमेंट करो, चैनल भी नया है तो सब्सक्राइब कर लीजिए। अभी आवाज़ जा रहा है क्या? कमेंट करके बताओ। स्लो जा रहा है क्या? नेटवर्क का आज प्रॉब्लम हो रहा है। আমার সাথে হিন্দিতে কথা বলো, আমি তোমার সাথে বাংলায় কথা বলবো। ठीक है, कोई बात नहीं, आप हिंदी से, बंगाली में कमेंट करो, हम हिंदी से रिप्लाई करेंगे, कोई बात नहीं। चलेगा बॉस, चलेगा। ये हुई ना बात। बंगाली में कमेंट करो, हम हिंदी से रिप्लाई करेंगे, कोई बात नहीं। और इतना लोग है, कोई भी नहीं कमेंट कर रहा है, सभी लोग देख रहा है। कमेंट करो यार, पूछो मेरे को, कोई तो पूछो यार। हम दो लोग ही बात कर रहा हूँ और भाग के चला गया, दो लोग है। कैमरा हमारा हाथ सेक रहा है। आज स्टैंड है मेरे पास, नहीं लेके आया। स्टैंड है तो पूरा स्ट्रेट रहेगा ऐसा। थोड़ी देर पहले इतना बारिश हुआ था। स्विमिंग पूल टा असाधारण, ये नेचुरल स्विमिंग पूल है, नेचुरल। 2 घंटा पहले अभी अभी, क्या बोलता है, अभी अभी बनाया है। नेचुरल है। ये 2 घंटा पहले हुआ था स्विमिंग पूल, आप अपने अपने बन गया। और इधर भी है, देख लीजिए, नहीं, इधर, इधर, इधर देख, पूरा लंबा सा स्विमिंग पूल है, ये देख लीजिए। और इधर भी है, इधर तो है, इधर इतना अच्छा नहीं है, इधर वाला साफ सुथरा है, ये गोरे लोगों का है। ये अफ्रीका लोगों का है। ये गोरे लोगों का है, ये काला लोगों का है। ये वाला अच्छा है, ये वाला ना अच्छा है। और ये वाला थोड़ा सा साफ नहीं है, ये पूरा साफ है। मैं बीच पे खड़ा हूँ और पार्टीशन है, इधर एक अलग छोटा सा है, ये वाला छोटा सा है, ये वाला बड़ा वाला है। কেমন আছেন? অনেক পতিতা আছেন দেখি, কি করছেন ক্ষেতের মধ্যে? हम तो अच्छी हूँ और खेती बाड़ी का काम आज तो शाम हो गया, कल सुबह से फिर काम करेंगे खेती बाड़ी का काम। आज सुबह से काम कर रहा था 1 बजे तक, और 1 बजे आने के बाद खाना पीना खा के थोड़ा सा आराम किया था। आराम करने के बाद और बकरी चराने के लिए इधर आया था, और फिर 2 नहीं, 2 नहीं, 3, 3:30 बजे बहुत ज़्यादा बारिश गिरने शुरू हुआ था। और बारिश के बजाय आज तो इधर लाइट, कल जो टाइम पे चालू किया था ना, उस टाइम पे लाइव पे नहीं आ पाया, इसलिए अभी अभी आ रहा हूँ लाइव पे। আমি ওইটাতে প্রস্রাব করেছি। बुधिसोल हेम्ब्रम, ᱡᱚᱦᱟᱨ ᱜᱮ ᱫᱟᱫᱟ᱾ ᱦᱮᱸ, ᱡᱚᱦᱟᱨ ᱜᱮ᱾ ये वाला ना, ये वाला, कौन सा वाला? साहित्य है, AR Bangla साउंड 4। नमस्ते मेरी तरफ से, AR Bangla साउंड। ये वाला, ये वाला। ᱟᱯᱮ ᱫᱚ ᱢᱚᱡᱽ ᱜᱮ ᱫᱟᱫᱟ? ᱦᱮᱸ, ᱟᱞᱮ ᱫᱚ ᱵᱮᱥ ᱜᱮᱭᱟᱞᱮ, ᱱᱟᱯᱟᱭ ᱜᱮᱭᱟᱞᱮ᱾ ᱟᱨ ᱟᱯᱮ ᱜᱮ ᱞᱟᱹᱭ ᱛᱟᱵᱚᱱ ᱢᱮ, ᱪᱮᱫ ᱞᱮᱠᱟ ᱢᱮᱱᱟᱜ ᱯᱮᱭᱟ? ᱟᱞᱟᱝᱟᱜ ᱨᱚᱯᱚᱲ ᱛᱟᱭᱱᱚᱢ ᱛᱟᱭᱱᱚᱢ ᱜᱮ ᱦᱟᱸᱜ ᱟᱹᱰᱤ ᱵᱟᱹᱲᱛᱤ ᱧᱚᱜ ᱫᱟᱜ ᱦᱮᱡ ᱮᱱᱟ, ᱟᱹᱰᱤ ᱵᱟᱹᱲᱛᱤ ᱠᱷᱟᱱ ᱵᱟᱹᱲᱛᱤ ᱱᱚᱝᱠᱟ ᱞᱟᱞᱮ ᱪᱟᱯᱮ ᱠᱮᱫᱟᱭ᱾ আজ আমার আর মনে হচ্ছে না তুমি এখানে আছো। क्यों? हम तो इधर ही खड़े हूँ। ᱡᱚᱠᱷᱚᱱ ᱞᱟᱝ ᱨᱚᱯᱚᱲ ᱱᱟ, ᱨᱚᱯᱚᱲ ᱛᱟᱭᱱᱚᱢ ᱠᱷᱟᱱ ᱜᱮ ᱟᱹᱰᱤ ᱵᱟᱹᱲᱛᱤ ᱵᱟᱹᱲᱛᱤ ᱫᱟᱜ ᱦᱮᱡ ᱮᱱᱟ, ᱟᱹᱰᱤ ᱵᱟᱹᱲᱛᱤ ᱠᱷᱟᱱ ᱵᱟᱹᱲᱛᱤ ᱞᱟᱞᱮ ᱪᱟᱯᱮ ᱩᱛᱟᱹᱨ ᱠᱟᱫᱟ ᱱᱚᱣᱟ ᱵᱟᱹᱫᱽ ᱵᱟᱹᱭᱦᱟᱹᱲ ᱠᱚ᱾ ᱮᱢᱱᱤ ᱛᱮᱢᱟ ᱞᱟᱦᱟ ᱛᱮᱜᱮ ᱛᱟᱦᱮᱸ ᱠᱟᱱᱟ, ᱟᱨᱦᱚᱸ ᱠᱟᱹᱴᱤᱡ ᱵᱟᱹᱲᱛᱤ ᱧᱚᱜ ᱮ ᱫᱟᱜ ᱠᱮᱫᱟᱭ, ᱟᱞᱟᱝᱟᱜ ᱨᱚᱯᱚᱲ ᱦᱚᱸ ᱢᱩᱪᱟᱹᱫ ᱟᱠᱟᱱᱟ ᱟᱨ ᱫᱟᱜ ᱦᱚᱸ ᱟᱹᱰᱤ ᱵᱟᱹᱲᱛᱤ ᱦᱮᱡ ᱮᱱᱟ᱾ ᱟᱞᱮ ᱫᱚ ᱢᱚᱡᱽ ᱜᱮ ᱫᱟᱫᱟ᱾ ᱟᱪᱪᱷᱟ, ᱟᱪᱪᱷᱟ, ᱴᱷᱤᱠ ᱜᱮᱭᱟ, ᱱᱤᱝᱠᱟᱹ ᱜᱮ ᱟᱹᱰᱤ ᱢᱚᱡᱽ ᱫᱷᱟᱨᱟ ᱜᱮᱵᱚ ᱛᱟᱦᱮᱱᱟ ᱟᱨ ᱟᱹᱰᱤ ᱱᱟᱯᱟᱭ ᱵᱚ ᱛᱟᱦᱮᱱᱟ, ᱦᱮᱸ ᱥᱮ? এখানে আছো। अच्छा, और कमेंट कीजिए। दिबिन दिसपाच, नाम इतना मेरे को क्या बोलता है? कौन सा वाला साफ किया था? ये वाला, ये वाला साफ सुथरा है, ये वाला स्विमिंग पूल नया नया बनवाना, ये नेचुरल से बन गया है। AR Bangla সাউন্ড 4, অনেক সুন্দর কথাটি, ভাষায় কথা বলতে পারে একটু। অনেক সুন্দর কতটি ভাষায় বলতে পারে একটু। আচ্ছা ভাই, যদি ভুল হয়ে থাকে, আমি তেমন কিছু বাংলা জানি না, হিন্দিও সেরকম জানি না। AR Bangla সাউন্ড 4, আর কথার দ্বারাই যদি কোনো কিছু মানে এদিক হয়ে যায়, একটু ক্ষমা করে দেবে। আমি বাংলা সেরকম জানি না, হিন্দিও সেরকম জানি না, তাও আমি হিন্দি, বাংলা অনেকটা জানি, সেরকম জানি না। আমি তো পাড়া গাঁয়ের ছেলে। আর কথাগুলো হচ্ছে, আমি হিন্দি যখন, আমি শিখছি হিন্দি, না বললে তো আর শেখা যায় না। ভুলভাল প্রথমে হয়ে যায় অনেক। একটু খারাপ যদি লাগে ক্ষমা করে দিও ভাই। AR Bangla সাউন্ড 4, মানে বুঝতে পারছো, পাড়া গাঁয়ের হিন্দি আমাদের এত ই নাই, কি বলে, তাও অনেক দিন থেকে হিন্দিতে অনেক কমেন্ট করে আমি রিপ্লাই দিই, মোটামুটি ওরা বুঝতে পারে, রিপ্লাই, উত্তরগুলো বুঝতে পারে, সেরকম আমি বলতে পারি না। তাও আমার প্রচেষ্টা আছে, আগামী দিনে ভালো করে বলতে পারবো হিন্দিতে। বাংলা মোটামুটি ঠিকঠাক তাও চলে। আর বেশিরভাগ আমাদের হচ্ছে, বেশিরভাগই আদিবাসীরা কমেন্ট করে, সাঁওতালিতে কমেন্ট করে, সাঁওতালি ভাষাতে কমেন্ট করে। আর অনেক সময় কি হয়, লাইভটা এমনই একটা জিনিস, মানে গোটা দুনিয়া থেকে লাইভ যখনই অন করা হয়, কেউ ইংলিশে কমেন্ট করে, কেউ বাংলায় কমেন্ট করে, কেউ অনেক ভাষাতে কমেন্ট করে, তাও হিন্দিগুলা রিপ্লাই দিই। काकाजी आया। भाई यार, एक शिकवत मिली है तुम्हारा, क्या है? ভালো। AR Bangla সাউন্ড 4, যদি ভুলভাল হয়ে থাকে তোমার ভাই মনে করে ক্ষমা করে দিবে, হ্যাঁ। কথাগুলো হচ্ছে এটাই, হিন্দিতে সেরকম জানি না, তাও অনেকেই কাকা কমেন্ট করে তো রিপ্লাই দিতে হয়। লাইভটা এরকমই, লাইভ চালু মানে এরকমই। काकाजी, तुमने माछी से छेड़खानी की है क्या? नहीं भाई, इसलिए पानी के मछली, ओ, मछली की है क्या? नहीं भाई, अभी अभी थोड़ी देर पहले बारिश, इतना ज़्यादा बारिश हुआ था ना, आप लोगों के साथ शेयर कर रहा हूँ, इतना ज़्यादा बारिश हुआ था, इतना ज़्यादा, मतलब बहुत ही ज़्यादा, इसलिए पानी के पास आए हो तुम। ये नेचुरल का स्विमिंग पूल है, ये वाला साफ सुथरा है, देख लीजिए, ये वाला साफ सुथरा है, ये वाला थोड़ा सा गंदा है। और इधर तो बहुत स्विमिंग पूल है। काका जी, बकरी ठीक है? मैं तो सोच रहा हूँ आप लोग भूल ही गए, कल का बात वो चला गया। नहीं, आप लोग याद है। এ আর রহমান সাউন্ড 4, ভাই, আপনাকে ভালো লাগলো, হাসি খুশি থাকেন, অনেক ভালো। আজকের লাইভে এসে মানুষ খালি ফোনের স্ক্যান দিয়ে টাকা লুটে নিচ্ছে গো লাইভ এর মাধ্যমে। হ্যাঁ, অনেক এরকম আছে, অনেক অনেক রকমের ইয়ে আছে। কথাটা হচ্ছে, আমরা যখনই লাইভ করি, একটা হাসি মুখ, আমার মুখটা দেখেও লোক একটু আনন্দ পাক। মুখটা যেরকমই ফেসটা থাকুক না, সেটা বড় কথা নয়। যেমন আমি লাইভে চলে এসেছি, একটা যে কোনো তো লোককে ভালো মন্দ দেওয়ার জন্যই তো এসেছি। একটা হাসি খুশি আমাকে দেখলেও তারা একটু মন মরা থাকলে তারাও ভালো থাকবে। আমার ইচ্ছেটা এটাই যে যতক্ষণ লাইভে থাকি কিংবা ভিডিও করি, আমার ভিডিওগুলো দেখবে সব ফানি মুমেন্টের ভিডিওগুলো বেশি আছে, একটু লোক আনন্দ পায়, আমি সেটাই চেষ্টা করি। বেশিরভাগ টাইমটা ওটাই লক্ষ্য করে ভিডিওটা বানাই, যে যতটা টাইম আমরা শর্ট ভিডিও করি কি লং ভিডিও করি, লংটা সেরকম এখন আর করছি না, শর্টটাই ডালি। বেশিরভাগ একটু হাসি মজাকের মতো একটা ভিডিওটা গানের মধ্যে রিয়েক্ট করি, অ্যাক্টিং করি। আর লাইভটা হচ্ছে সবাই একটু ভালো মন্দ কথা বলবো, এটার জন্য আনা। তারপর যারা সবাই তো আর ফোন দেখছে, একটু মন, যে মানুষ মানে সেরকমভাবে এখনকার যুগে তো সবাই টেনশনের মধ্যে থাকে, তার মধ্যে যদি একটু হাসি মজাক করে একটু ভালো মন্দ কথা বলি, তাও আমাকে লোক, এ আর রহমান সাউন্ড শট, তাও আমাকে লোক গালাগালি করে চলে যায়। কি বলবে বলো তো? আমি এরকমই হাসি মুখে থাকি, যখনই লাইভ করি, সব সময় আমি এরকম হাসি মুখেই থাকি, তাও আমাকে অনেক গালাগালি করে দেয়। তাও কি বলবে বলো তো, অনেক রকম অনেক লোক আছে। এ আর রহমান সাউন্ড, ভাই, আমি তো দুঃখের ভিডিও আপলোড করে থাকি আমার চ্যানেল। আচ্ছা, আমার ভিডিওতে কমেন্ট করে যাও, আমি তোমার চ্যানেলটাও সাবস্ক্রাইব করে দিব, আর ভিডিওগুলো দেখব, আর বন্ধু বান্ধবের সাথে করে দেবো, বুঝলে? ভিডিওটা আমার শর্ট ভিডিও হোক, লং ভিডিও হোক, একটা কমেন্ট করে দিবে, আমি তোমার চ্যানেলে ওই কমেন্টের মাধ্যমে চলে যাব। আর তোমার ভিডিওগুলো আমি আমার বন্ধুর সাথে শেয়ার করব, সবাই দেখব, মিলেমিশে কাজ করে যাব, ঠিক আছে? काका जी, बस रुलाना मत माची को, मछली को। नहीं, नहीं, मछली को नहीं रुलाएंगे। কীরকম ভিডিও, দুঃখের ভিডিও আপলোড করো, কীরকম দুঃখের ভিডিও আমি দেখবো তাহলে। আর একে অপরকে সাপোর্ট নিয়ে চলতে হবে। তারপর আমাদের হচ্ছেটা কি, আমাদের তো পাড়া গাঁয়ের ছেলে, তারপর সেরকম আমরা ভিডিও কোয়ালিটি সেরকম দিতে পারি না, তাই আমাদের সাপোর্টটা কম থাকে। সত্যি কথা বলতে এই সাপোর্টগুলো না কম থাকে। কেউ চ্যানেলগুলো সাবস্ক্রাইব করে না, তারপর ভিডিও ভিউজ সেরকম থাকে না, ওই 200-500, 200-500 করে চলে যায়। আর সব থেকে বড় কথা হচ্ছে এই যে লাইভে চলে এসেছি, তোমাদের সাথে দু একটা কথা বলা হচ্ছে, এটাই আমার সব থেকে ভালো লাগে। এবার ইউটিউবে সাকসেস পাবো না পাবো সেটা বড় কথা নয়। আর এই যে তোমাদের সাথে নতুন নতুন লোকের সাথে কথা বলা হচ্ছে, একটা ভালো মন্দ শেয়ার করতে পারছি, এটাই আমার সব থেকে ভালো লাগে। हिंदी बोलो। अच्छा, लाइव आने के लिए मेरा एक ही मकसद है, खुश रहना, सभी लोगों के साथ खुश रहना, ये मेन मकसद है। এ আর রহমান, আমার ভিডিওতে একটু কমেন্ট করে দিবে, আমি তোমার ভিডিও চ্যানেলও সাবস্ক্রাইব করে দেবো আর বন্ধুর সাথে শেয়ার করে দেবো। একে অপরকে সাপোর্ট নিয়ে চলতে হবে, আমার এটাই বেশি উদ্দেশ্য থাকে। पर जटवा को भी खुश रखो। बिना पानी के काम मत। ᱡᱚᱛᱚ᱾ इतना लोग है, तीन लोग है और कमेंट कोई नहीं कर रहा। हम दो तीनों के, दो जना का कमेंट देख रहा हूँ और भी एक लोग नहीं कमेंट कर रहा है। भाभी जी कैसी है? बहुत अच्छा है और भाभी जी ठीक है। और अभी मेरा छोटा बेटी है, उसके लिए वो ये नाश्ता बना रहा है और नाश्ता खाने के बाद पढ़ाई करने के लिए वो बैठ जाएगा। भाभी ठीक है, अच्छा है। कौन से क्लास में है? 2। छोटा सा बेटी है, छोटा सा, 4.5 साल का है, 4 साल प्लस है। छोटा सा, छोटा सा, एक बार छोटा है गुड़िया, छोटा सा प्यारा सा बेटी है। स्कूल नहीं भेजते हैं? भेजते हूँ ना। हमारा इधर इंग्लिश मीडियम स्कूल नहीं है, सरकारी स्कूल है। और इंग्लिश मीडियम स्कूल बहुत दूर पे है, बहुत दूर पे है। जाने आने का लिए बहुत खर्चा पड़ेगा, इसलिए और बड़ा हो जाएगा तो और भेजूँगे। अभी छोटा है, छोटा है, बहुत छोटा है, इसलिए। मैं इधर लाइव पाइव करती हूँ और काम करती हूँ और वो बच्चा, बेटी देखभाल करते हैं। बंगाली मीडियम स्कूल भेजो। हाँ, बंगाली मीडियम पे भेज रहा हूँ। AR Bangla শর্ট, কি কাম করো একটু বলো। আমি কিছু কাজ করি না, ঘরে চাষবাস দেখি আর ঘরে সবজি লাগাই, এগুলাই কাজ করি। ঘরে আমাদের অনেক সবজি চাষ হয়, এটাই আমাদের জীবনযাপন হয়ে যায় আর কি। এই শশার সময় শশা, যেমন যেরকম সবজির সিজন হয় সেরকম চাষ করি, আর কিছু কাজ করি না। আর আমাদের চাষের বেশি, মানে ধান চাষের, সবজি চাষের ক্ষেত্রে আমাদের জীবনযাপনটা হয়ে যায়। তো ভগবানের দয়া আমাদের মোটামুটি ঠিকঠাক চলছে, চলুক এরকমই। ওখান থেকেও দু একটা টাকা রোজগার করতে পারছি, হ্যাঁ, এরকম করে আমাদের চলে যায়। বাইরে কিছু কাজ করতে পারি না। बकरी को अपने पास सुलाते हो। नहीं भाई। अभी अच्छा अच्छा देख रहा है। ठीक है, अभी ठीक रहा है। शादी करो उसको, उसी से। भाभी छोड़ेगा नहीं रे भाई, शादी करेंगा तो बकरी को, भाभी छोड़ेगा नहीं मेरे को। और क्या बोलो ভাই, আমরা কিছু কাজ করি না, চাষের কাজ করি, আর সবজি টবজি লাগাই। এগুলা সিজনে, যেরকম সিজনের সবজি হয় সেরকম। এবছর তো সবজির মানে এই কটা দিন আগে এত ঝড় বৃষ্টি হলো, তো আমাদের অনেকগুলা সবজি নষ্ট হয়ে গেছে। তাও অনেক সুন্দর মানুষকে বাঁচানোর কাজ করতেছ, অবশ্যই একদিন সফলতা আসবে, চেষ্টা করে থাকো। ঠিক আছে, অনেক ধন্যবাদ। আর আমরা চেষ্টা করছি যাতে সবার সাথে ভালো ব্যবহার করে একে অপরকে নিয়ে চলতে পারি, এটাই আমাদের বেশি উদ্দেশ্য থাকে। আমার বেশি করে উদ্দেশ্য থাকে যে সবাইকে, একে অপরকে ভালোবেসে সবাইকে নিয়ে চলতে হয়। 9 महीने में बेटा का। আমাদের কাজ বলতে ওটাই হয়, ধানের সিজন ধান চাষ হয়, সবজির সিজন এই যে যেমন এই সময়টা সবজির বিশাল রেট, সব থেকে বিশাল রেট আমাদের পশ্চিমবঙ্গ। এই তো কটা দিন আগে বন্যা চলে গেছে, তার মানে আবার রেট। তারপর গাছ, যে সবজি গাছগুলো বাঁচানো একটা মুশকিল হয়ে যাচ্ছে। তো যতটা বাঁচানো সম্ভব না, বাঁচালেই মানে বিশাল পয়সার মধ্যে একটা ই হয়ে যায়। ᱡᱚᱵᱟ ᱵᱞᱚᱜ, ᱥᱟᱹᱜᱩᱱ ᱛᱟᱨᱟᱥᱤᱧ ᱵᱟᱹᱵᱩ᱾ ᱦᱮᱸ, ᱡᱚᱦᱟᱨ ᱜᱮ, ᱡᱚᱦᱟᱨ ᱜᱮ, ᱟᱹᱰᱤ ᱟᱹᱰᱤ ᱥᱟᱨᱦᱟᱣ ᱥᱮᱴᱮᱨ ᱞᱟᱹᱜᱤᱫ ᱛᱮ ᱡᱚᱵᱟ ᱵᱞᱚᱜ᱾ ᱟᱨ ᱪᱮᱫ ᱞᱮᱠᱟ ᱢᱮᱱᱟᱜ ᱯᱮᱭᱟ ᱦᱟᱸᱜ? ᱟᱨ ᱫᱟᱜ ᱢᱟ ᱟᱹᱰᱤ ᱥᱚᱠᱛᱚᱭ ᱫᱟᱜ ᱠᱮᱫᱟ ᱛᱮᱦᱮᱧ, ᱱᱚᱜᱼᱚᱭ 2 ᱜᱷᱚᱱᱴᱟ ᱞᱟᱦᱟ ᱨᱮᱜᱮ ᱮᱛᱚ ᱥᱚᱠᱛᱚᱭ ᱫᱟᱜ ᱠᱮᱫᱟᱭ ᱥᱮ ᱵᱟᱝ, ᱟᱹᱰᱤ ᱥᱚᱠᱛᱚᱭ ᱫᱟᱜ ᱠᱮᱫᱟ ᱟᱞᱮ ᱥᱮᱫ ᱱᱚᱜᱼᱚᱭ᱾ ᱟᱨ ᱱᱤᱛ ᱜᱷᱟᱹᱲᱤ ᱜᱮ ᱢᱟᱱᱮ ᱱᱚᱣᱟ ᱤᱭᱟᱹ ᱠᱚ ᱵᱟᱹᱫᱽ ᱵᱟᱹᱭᱦᱟᱹᱲ ᱠᱚ ᱯᱩᱨᱟᱹ ᱞᱟᱞᱮ ᱪᱟᱯᱮ ᱩᱛᱟᱹᱨ ᱠᱟᱫᱟᱭ, ᱱᱚᱣᱟ ᱯᱟᱦᱴᱟ ᱦᱚᱸ, ᱱᱚᱣᱟ ᱯᱟᱦᱴᱟ ᱦᱚᱸ ᱜᱚᱴᱟ ᱜᱮ ᱟᱹᱰᱤ ᱥᱚᱠᱛᱚᱭ ᱫᱟᱜ ᱠᱟᱫᱟᱭ᱾ ᱟᱨ ᱪᱮᱫ ᱞᱮᱠᱟ ᱢᱮᱱᱟᱜ ᱯᱮᱭᱟ? ᱟᱞᱮ ᱫᱚ ᱟᱹᱰᱤ ᱢᱚᱡᱽ ᱜᱮᱭᱟᱞᱮ, ᱱᱟᱯᱟᱭ ᱜᱮᱭᱟᱞᱮ ᱦᱟᱸᱜ᱾ ᱟᱨ ᱱᱚᱣᱟ ᱫᱟᱜ ᱡᱟᱹᱯᱩᱫ ᱜᱮ ᱠᱟᱹᱴᱤᱡ, ᱪᱮᱫ ᱠᱚ ᱢᱮᱱᱟ ᱠᱚ, ᱠᱟᱹᱴᱤᱡ ᱚᱥᱩᱵᱤᱫᱷᱟᱭ ᱫᱟᱭ᱾ ᱢᱟᱱᱮ ᱮᱛᱚ ᱫᱟᱜ ᱥᱮ, ᱱᱩᱱᱟᱹᱜ ᱫᱟᱜ ᱵᱟᱹᱲᱛᱤ ᱫᱚ ᱟᱫᱚ ᱢᱟᱱᱮ ᱵᱟᱭ ᱵᱮᱥᱚᱜ ᱠᱟᱱᱟᱭ᱾ ᱴᱷᱤᱠ ᱜᱮᱭᱟ, ᱠᱟᱹᱴᱤᱡ ᱵᱟᱹᱲᱛᱤ ᱦᱩᱭ ᱟᱠᱟᱱᱟ, ᱟᱫᱚ ᱱᱚᱣᱟ ᱛᱟᱭᱱᱚᱢ ᱠᱟᱹᱴᱤᱡ ᱵᱟᱭ ᱫᱟᱜ ᱞᱮᱠᱷᱟᱱ ᱜᱮ ᱵᱮᱥᱚᱜᱼᱟ᱾ ᱛᱚ ᱮᱛᱚ ᱵᱟᱹᱲᱛᱤᱭᱮᱫᱟᱭ ᱥᱮ ᱵᱟᱝ, ᱟᱹᱰᱤ ᱵᱟᱹᱲᱛᱤᱭᱮᱫᱟᱭ᱾ ᱟᱨ ᱪᱮᱫ ᱞᱮᱠᱟ ᱢᱮᱱᱟᱜ ᱯᱮᱭᱟ? ᱞᱟᱹᱭ ᱛᱟᱵᱚᱱ ᱢᱮ ᱡᱚᱵᱟ ᱵᱞᱚᱜ᱾ ᱟᱨ ᱛᱮᱦᱮᱧ ᱦᱚᱸ ᱟᱢᱟᱜ ᱞᱟᱭᱤᱵᱷ ᱨᱮᱦᱚᱸ ᱢᱤᱫ ᱜᱷᱟᱹᱲᱤ ᱜᱮ ᱯᱷᱟᱥᱴ ᱵᱟᱨᱭᱟ ᱜᱟᱱᱤᱧ ᱠᱚᱢᱮᱱᱴ ᱞᱮᱫᱟ, ᱟᱫᱚ ᱚᱱᱠᱟ ᱵᱤᱡᱤ ᱛᱟᱦᱮᱸ ᱦᱩᱭ ᱞᱮᱱᱟ ᱦᱟᱸᱜ᱾ ᱠᱷᱮᱛ ᱠᱚᱨᱮᱱᱟᱜ ᱠᱟᱹᱢᱤ ᱠᱚ ᱦᱩᱭᱩᱜ ᱠᱟᱱᱟ ᱥᱮ, ᱚᱱᱟ ᱦᱚᱛᱮᱡ ᱛᱮ᱾ ᱱᱤᱭᱟᱹ ᱥᱚᱢᱚᱭ ᱠᱟᱹᱴᱤᱡ ᱟᱹᱰᱤ ᱴᱟᱯᱚᱜ ᱠᱟᱱᱟ ᱵᱷᱤᱰᱤᱭᱳ ᱵᱮᱱᱟᱣ ᱠᱚᱦᱚᱸ᱾ ᱛᱮᱦᱮᱧ ᱢᱟ ᱵᱷᱤᱰᱤᱭᱳ ᱮᱛᱚ ᱠᱟᱹᱢᱤ ᱪᱟᱯ ᱛᱟᱦᱮᱸ ᱠᱟᱱᱟ, ᱟᱡᱠᱮᱨ ᱫᱤᱱᱮ ᱮᱛᱚ, ᱢᱟᱱᱮ ᱟᱡᱠᱮ ᱥᱚᱠᱟᱞ ᱛᱷᱮᱠᱮ ᱮᱛᱚ ᱵᱮᱥᱛᱚᱛᱟᱨ ᱢᱚᱫᱽᱫᱷᱮ ছিলাম, তো ভিডিও আপলোড করতে পারছি না, ভিডিও শ্যুটও হয়নি, এত কাজের চাপ। ᱠᱚᱢᱮᱱᱴ ᱠᱚ ᱵᱚᱱᱫᱚᱭᱮᱱᱟ ᱥᱮ ᱪᱤᱠᱟᱹᱭᱮᱱᱟ ᱵᱟᱪᱪᱷᱟ? ᱦᱟᱯᱮ ᱦᱟᱸᱜ ᱤᱧ ᱧᱮᱞ ᱞᱮ ᱛᱟᱵᱚᱱ ᱜᱮ᱾ Top message, all message, top message. मेरी बकरी का बेटा नहीं हो रहा तुम पास। ᱟᱞᱮ ᱥᱮᱫ ᱫᱚ ᱵᱟᱭ ᱡᱟᱹᱯᱩᱫ ᱟᱫᱟ ᱛᱮᱦᱮᱧ ᱫᱚ᱾ ᱟᱪᱪᱷᱟ, ᱟᱪᱪᱷᱟ, ᱟᱪᱪᱷᱟ᱾ ᱟᱞᱮ ᱥᱮᱫ ᱢᱟ ᱦᱚᱸᱜᱼᱚᱭ 2 ᱜᱷᱚᱱᱴᱟ ᱞᱟᱦᱟ ᱨᱮᱱᱟᱜ ᱫᱟᱜ ᱠᱟᱱᱟ ᱱᱚᱣᱟ ᱠᱚᱫᱚ, 2 ᱜᱷᱚᱱᱴᱟ ᱞᱟᱦᱟ ᱨᱮᱱᱟᱜ᱾ 3:30 ᱵᱟᱡᱮ ᱥᱮᱫ ᱠᱷᱚᱱᱟᱜ ᱫᱟᱜ ᱟᱠᱟᱫᱟᱭ, ᱟᱹᱰᱤ ᱥᱚᱠᱛᱚᱭ ᱫᱟᱜ ᱟᱠᱟᱫᱟᱭ᱾ ᱢᱟᱱᱮ ᱱᱩᱱᱟᱹᱜ ᱥᱚᱠᱛᱚᱭ ᱫᱟᱜ ᱟᱠᱟᱫᱟᱭ ᱥᱮ, 1 ᱜᱷᱚᱱᱴᱟ ᱞᱮᱠᱟ, ᱢᱟᱱᱮ 1 ᱜᱷᱚᱱᱴᱟ ᱫᱚ ᱱᱩᱱᱟᱹᱜ ᱥᱚᱠᱛᱚᱭ ᱫᱟᱜ ᱟᱠᱟᱫᱟ, ᱟᱹᱰᱤ ᱥᱚᱠᱛᱚᱭ ᱫᱟᱜ ᱟᱠᱟᱫᱟᱭ᱾ ᱟᱹᱰᱤ ᱥᱚᱠᱛᱚ ᱠᱷᱟᱱ ᱟᱹᱰᱤ ᱥᱚᱠᱛᱚ᱾ ᱱᱚᱜᱼᱚ ᱱᱚᱣᱟ ᱠᱚᱫᱚ ᱰᱟᱹᱦᱤ ᱰᱩᱝᱨᱤ ᱠᱟᱱᱟ, ᱦᱮᱸ ᱥᱮ? ᱱᱚᱣᱟ ᱠᱚᱫᱚ ᱰᱟᱹᱦᱤ ᱰᱩᱝᱨᱤ ᱱᱩᱱᱟᱹᱜ ᱞᱟᱞᱮ ᱪᱟᱯᱮ ᱠᱟᱱᱟ᱾ ᱟᱨ ᱵᱟᱹᱭᱦᱟᱹᱲ ᱥᱮᱫ ᱢᱟ ᱞᱟᱹᱭ ᱛᱮᱱᱟᱜ ᱪᱮᱫ ᱦᱚᱸ ᱵᱟᱹᱱᱩᱜ᱾ ᱞᱟᱭᱤᱠ ᱰᱚᱱ, ᱟᱹᱰᱤ ᱟᱹᱰᱤ ᱥᱟᱨᱦᱟᱣ᱾ ᱟᱨ ᱡᱚᱵᱟ ᱵᱞᱚᱜ ᱞᱟᱭᱤᱠ ᱞᱟᱹᱜᱤᱫ ᱛᱮ ᱟᱹᱰᱤ ᱟᱹᱰᱤ ᱥᱟᱨᱦᱟᱣ ᱤᱧ ᱯᱟᱦᱴᱟ ᱠᱷᱚᱱᱟᱜ᱾ ᱟᱨ ᱥᱚᱢᱚᱭ ᱠᱚᱜᱮ ᱵᱟᱭ ᱧᱟᱢᱚᱜ ᱠᱟᱱᱟ ᱦᱟᱸᱜ, ᱟᱨ ᱞᱟᱭᱤᱵᱷ ᱠᱚ ᱦᱤᱡᱩᱜ ᱨᱮᱭᱟᱜ᱾ ᱱᱤᱛᱚᱜ ᱢᱟ ᱪᱟᱥ ᱠᱟᱹᱢᱤ ᱮᱛᱚᱦᱚᱵᱚᱜ ᱠᱟᱱᱟ᱾ ᱟᱫᱚ ᱦᱮᱸ, ᱵᱷᱤᱰᱤᱭᱳ ᱠᱚᱧ ᱵᱮᱱᱟᱣ ᱠᱚ ᱟᱹᱰᱤ ᱥᱚᱢᱚᱥᱥᱟ ᱜᱤᱧ ᱟᱹᱭᱠᱟᱹᱣ ᱜᱚᱫ ᱮᱫᱟ᱾ ᱟᱨ ᱥᱤᱡᱤᱱ ᱨᱮᱱᱟᱜ ᱪᱟᱥ ᱠᱟᱹᱢᱤ ᱠᱟᱱᱟ, ᱵᱟᱵᱚ ᱪᱟᱥ ᱞᱮᱠᱷᱟᱱ ᱢᱟ ᱵᱟᱵᱚ, ᱪᱮᱫ ᱠᱚ ᱢᱮᱱᱟ, ᱵᱟᱵᱚ ᱡᱚᱢ ᱫᱟᱲᱮᱭᱟᱜᱼᱟ ᱥᱮ᱾ ᱪᱟᱥ ᱜᱮ ᱟᱹᱰᱤ ᱢᱟᱨᱟᱝ ᱢᱤᱫᱴᱟᱝ ᱤᱭᱟᱹ ᱡᱤᱱᱤᱥ ᱠᱟᱱᱟ, ᱥᱤᱡᱤᱱ ᱨᱮᱱᱟᱜ ᱪᱟᱥ ᱠᱟᱱᱟ ᱦᱟᱸᱜ᱾ ᱟᱨ ᱚᱱᱟ ᱛᱟᱞᱟ ᱠᱷᱚᱱᱟᱜ ᱜᱮ ᱦᱟᱸᱜ ᱵᱷᱤᱰᱤᱭᱳ ᱵᱮᱱᱟᱣ ᱦᱩᱭᱩᱜᱼᱟ᱾ ᱟᱨ ᱱᱚᱜᱼᱚᱭ 15 ᱛᱟᱹᱨᱤᱠᱷ ᱠᱚ ᱰᱮᱴ ᱠᱟᱫᱟ ᱦᱟᱸᱜ, ᱱᱚᱣᱟ ᱠᱚᱨᱮᱱᱟᱜ ᱛᱤᱱᱟᱹᱜ ᱜᱟᱱ ᱪᱮᱱᱮᱞ ᱠᱚ ᱪᱮᱫ ᱞᱮᱠᱟᱜ ᱠᱟᱱᱟ ᱦᱟᱸᱜ, ᱛᱤᱱᱟᱹᱜ ᱜᱟᱱ ᱨᱤᱡᱮᱠᱴᱚᱜ ᱠᱟᱱᱟ ᱥᱮ ᱪᱤᱠᱟᱹᱜ ᱠᱟᱱᱟ ᱦᱟᱸᱜ, ᱟᱹᱰᱤ ᱱᱚᱣᱟ ᱢᱤᱫᱴᱟᱝ ᱪᱤᱱᱛᱟᱹ ᱨᱮᱱᱟᱜ ᱵᱤᱥᱚᱭ ᱠᱟᱱᱟ᱾ ᱟᱫᱚ ᱮᱱᱛᱮ ᱨᱮᱦᱚᱸ ᱟᱵᱚᱣᱟᱜ ᱵᱷᱤᱰᱤᱭᱳ ᱠᱚᱨᱮ ᱢᱟ ᱟᱹᱰᱤ ᱢᱟᱱᱮ ᱨᱚ ᱠᱚᱱᱴᱮᱱᱴ ᱜᱮ ᱢᱮᱱᱟᱜᱼᱟ, ᱟᱵᱚ ᱠᱚᱣᱟᱜ ᱯᱷᱮᱥ, ᱟᱵᱚ ᱠᱚᱣᱟᱜ ᱵᱷᱚᱭᱮᱥ ᱜᱮ ᱢᱮᱱᱟᱜᱼᱟ᱾ ᱛᱟᱣ ᱫᱮᱠᱷᱤ ᱛᱤᱱᱟᱹᱜ ᱜᱟᱱ ᱤᱯᱷᱮᱠᱴ ᱮ ᱧᱟᱢᱟᱭ ᱥᱮ ᱪᱤᱠᱟᱹᱭᱟᱭ, ᱞᱟᱹᱭ ᱵᱟᱭ ᱜᱟᱱᱚᱜ ᱠᱟᱱᱟ᱾ ᱜᱟᱯᱟ ᱵᱟᱫ ᱢᱮᱭᱟᱝ, ᱛᱮᱦᱮᱧ ᱢᱟ 12 ᱛᱟᱹᱨᱤᱠᱷ, 13, 14, 15, ᱟᱨ 3 ᱢᱟᱦᱟ᱾ ᱟᱯᱰᱮᱴ ᱫᱚᱠᱚ ᱮᱢ ᱠᱟᱫᱟ, ᱚᱯᱷᱤᱥᱤᱭᱟᱞ ᱠᱷᱚᱱᱟᱜ ᱟᱯᱰᱮᱴ ᱫᱚᱠᱚ ᱮᱢ ᱠᱟᱫᱟ ᱡᱮ ᱱᱚᱝᱠᱟ ᱟᱹᱰᱤᱜᱟᱱ ᱪᱮᱱᱮᱞ ᱰᱤᱞᱤᱴᱚᱜ ᱞᱟᱹᱜᱤᱫ᱾ ᱵᱚᱛᱚᱨ ᱨᱮᱱᱟᱜ ᱫᱚ ᱠᱟᱛᱷᱟ ᱫᱚ ᱠᱟᱛᱷᱟ ᱠᱟᱱ ᱜᱮᱭᱟ, ᱮᱱᱛᱮ ᱨᱮᱦᱚᱸ ᱪᱮᱫ ᱦᱩᱭᱩᱜᱼᱟ ᱦᱟᱸᱜ᱾ ᱟᱫᱚ ᱱᱤᱛᱚᱜ ᱢᱟ ᱧᱩᱛᱟᱹᱛ ᱦᱚᱸ ᱧᱩᱛᱟᱹᱛ ᱦᱤᱡᱩᱜ ᱠᱟᱱᱟ᱾ ᱟᱨ ᱟᱹᱰᱤ ᱫᱤᱱ ᱜᱮ ᱞᱟᱭᱤᱵᱷ ᱠᱚᱦᱚᱸ ᱵᱟᱹᱧ ᱦᱮᱡ ᱵᱟᱲᱟᱜ ᱠᱟᱱᱟ᱾ ᱟᱹᱰᱤ ᱜᱟᱱ ᱠᱟᱹᱢᱤ, ᱟᱛᱳ ᱫᱤᱥᱚᱢ ᱨᱮᱱᱟᱜ ᱠᱟᱹᱢᱤ ᱱᱩᱱᱟᱹᱜ ᱛᱟᱦᱮᱱᱟ ᱥᱮ ᱵᱟᱝ, ᱱᱚᱜᱼᱚᱭ ᱪᱟᱥ ᱠᱟᱹᱢᱤ ᱠᱚᱨᱮᱱᱟᱜ ᱢᱟ ᱥᱟᱹᱨᱫᱤ ᱤᱫᱤᱜ ᱠᱟᱱᱟ, ᱦᱮᱸ ᱥᱮ, ᱟᱹᱰᱤ ᱜᱟᱱ ᱠᱟᱹᱢᱤ ᱠᱚ ᱛᱟᱦᱮᱱᱟ᱾ ᱟᱞᱮ ᱥᱮᱫ ᱢᱟ ᱛᱟᱭᱱᱚᱢ ᱟᱠᱟᱱᱟᱞᱮ, ᱛᱟᱭᱱᱚᱢ ᱧᱚᱜ ᱛᱮᱜᱮ ᱛᱚᱞᱟ ᱠᱚᱨᱮ ᱮᱨ ᱟᱠᱟᱫᱟ, ᱚᱱᱟ ᱦᱚᱛᱮᱡ ᱛᱮ ᱟᱨᱦᱚᱸ ᱵᱟᱹᱲᱛᱤ ᱛᱟᱭᱱᱚᱢ ᱤᱫᱤ ᱠᱟᱱᱟᱞᱮ, ᱵᱟᱝᱠᱷᱟᱱ ᱫᱚ ᱱᱤᱛ ᱛᱮᱫᱚ ᱢᱩᱪᱟᱹᱫ ᱞᱮᱠᱟ ᱜᱚᱫ ᱠᱚᱜᱼᱟ᱾ ᱟᱫᱚ ᱱᱤᱛᱚᱜ ᱫᱚ ᱵᱟᱹᱧ ᱧᱮᱞ ᱧᱟᱢᱚᱜ ᱛᱟᱵᱚᱱᱟ᱾ ᱪᱮᱫ ᱞᱮᱠᱟᱜ ᱠᱟᱱᱟ ᱞᱟᱭᱤᱠ ᱰᱚᱱ? ᱚ, ᱠᱚᱢᱮᱱᱴ ᱠᱚᱫᱚ ᱴᱷᱤᱠ ᱜᱮᱭᱟ᱾ ᱛᱟᱣ ᱵᱟᱝ ᱵᱟᱝ ᱛᱮ 1 ᱜᱷᱚᱱᱴᱟ ᱞᱮᱠᱟ ᱛᱟᱦᱮᱸ ᱦᱩᱭᱱᱟ᱾ ᱪᱟᱥᱵᱟᱥ ᱠᱟᱹᱢᱤ ᱫᱚ ᱛᱤᱱᱟᱹᱜ ᱫᱩᱨ ᱟᱠᱟᱱᱟ? ᱟᱹᱣᱨᱤ, ᱱᱮᱜᱼᱮ ᱮᱛᱚᱦᱚᱵᱚᱜ ᱠᱟᱱᱟ᱾ ᱟᱨ ᱛᱟᱭᱱᱚᱢ ᱧᱚᱜ ᱛᱮᱜᱮ ᱛᱚᱞᱟ ᱠᱚᱞᱮ ᱮᱨ ᱟᱠᱟᱫᱟ, ᱚᱱᱟ ᱦᱚᱛᱮᱡ ᱛᱮᱜᱮ ᱠᱟᱹᱴᱤᱡ ᱫᱮᱨᱤᱜ ᱠᱟᱱᱟ᱾ ᱢᱟᱲᱟᱝ ᱧᱚᱜ ᱛᱮ ᱱᱤᱭᱟᱹ ᱫᱷᱟᱣ ᱫᱚ ᱵᱟᱝᱞᱮ ᱮᱨ ᱟᱠᱟᱫᱟ, ᱚᱱᱟᱛᱮ ᱦᱟᱨᱟ ᱵᱩᱨᱩ ᱛᱮ ᱚᱱᱟ ᱛᱚᱞᱟ ᱠᱚᱦᱚᱸ ᱦᱟᱸᱜ ᱥᱚᱢᱚᱭᱮ ᱦᱟᱛᱟᱣ ᱫᱟᱭ ᱟᱨ ᱫᱮᱨᱤᱜ ᱠᱟᱱᱟ᱾ ᱟᱫᱚ ᱪᱤᱠᱟᱹ ᱠᱟᱱᱟ, ᱱᱤᱭᱟᱹ ᱥᱚᱢᱚᱭ ᱫᱚ ᱦᱟᱸᱜ ᱚᱱᱟ ᱵᱟᱹᱫᱽ ᱵᱟᱹᱭᱦᱟᱹᱲ ᱠᱚ ᱵᱟᱜᱟ ᱵᱟᱜᱤ ᱠᱚ ᱦᱩᱭᱩᱜ ᱠᱟᱱᱟ, ᱥᱤᱭᱳᱜ ᱠᱚ ᱦᱩᱭᱩᱜ ᱠᱟᱱᱟ, ᱚᱱᱟ ᱦᱚᱛᱮᱡ ᱛᱮ ᱟᱨ ᱵᱮᱥᱤ ᱫᱚ ᱵᱟᱭ ᱫᱮᱨᱤᱜᱼᱟᱭ᱾ 1 ᱦᱚᱯᱛᱟ ᱞᱮᱠᱟ ᱦᱟᱸᱜ, 1 ᱦᱚᱯᱛᱟ ᱯᱚᱨᱮ ᱠᱷᱟᱱ ᱜᱮ ᱱᱚᱣᱟ ᱠᱚᱦᱚᱸ ᱵᱟᱜᱟᱵᱟᱜᱤ ᱦᱩᱭᱩᱜᱼᱟ᱾ ᱟᱨ ᱥᱟᱶᱛᱮ ᱨᱮᱰᱤᱜᱼᱟ ᱟᱨ ᱱᱚᱣᱟ ᱠᱚᱦᱚᱸ ᱦᱟᱨᱟ ᱵᱩᱨᱩᱜᱼᱟ᱾ ᱛᱟᱦᱚᱞᱮ ᱟᱫᱚ ᱵᱮᱥᱤ ᱫᱚ ᱵᱟᱭ ᱫᱮᱨᱤᱜᱼᱟ, ᱱᱚᱣᱟ ᱠᱚᱦᱚᱸ ᱵᱟᱜᱟᱵᱟᱜᱤ ᱪᱟᱥ, ᱢᱟᱱᱮ ᱪᱮᱫ ᱠᱚ ᱞᱟᱹᱭᱟ ᱠᱚ, ᱥᱤ ᱟᱨᱚ ᱤᱫᱤ ᱦᱩᱭᱩᱜ ᱠᱟᱱᱟ ᱦᱟᱸᱜ᱾ ᱟᱨ ᱫᱚᱢᱮ ᱜᱷᱟᱹᱭ ᱠᱚᱦᱚᱸ ᱜᱷᱟᱹᱭ ᱟᱠᱟᱱᱟ ᱥᱮ, ᱫᱚᱢᱮ ᱠᱷᱟᱱ ᱫᱚᱢᱮ ᱫᱟᱜ ᱟᱠᱟᱫᱟᱭ, ᱚᱱᱟ ᱠᱚ ᱟᱲᱮ ᱠᱚᱦᱚᱸ ᱛᱚᱞ ᱦᱩᱭᱩᱜ ᱠᱟᱱᱟ, ᱢᱟᱱᱮ ᱡᱷᱚᱛᱚᱭ ᱨᱟᱹᱯᱩᱫ ᱟᱠᱟᱫᱟᱭ᱾ ᱥᱚᱡᱷᱮ ᱠᱟᱛᱷᱟ ᱢᱮᱱᱛᱮ ᱡᱷᱚᱛᱚᱭ ᱨᱟᱹᱯᱩᱫ ᱟᱠᱟᱫᱟᱭ᱾ ᱛᱩᱭᱩ ᱠᱚ ᱨᱟᱜ ᱫᱟᱭ᱾ ᱵᱚᱫᱤᱥᱳᱞ ᱦᱮᱢᱵᱨᱚᱢ, ᱡᱚᱵᱟ ᱵᱞᱚᱜ, ᱡᱚᱦᱟᱨ ᱜᱮ᱾ ᱟᱪᱪᱷᱟ, ᱨᱤᱯᱞᱟᱭ ᱮᱢᱟᱭ ᱛᱟᱵᱚᱱ ᱢᱮ ᱵᱚᱫᱤᱥᱳᱞ ᱦᱮᱢᱵᱨᱚᱢ ᱯᱟᱦᱴᱟ ᱠᱷᱚᱱᱟᱜ, ᱡᱚᱵᱟ ᱵᱞᱚᱜ ᱡᱚᱦᱟᱨᱮ ᱪᱟᱞᱟᱢ ᱠᱟᱱᱟᱭ᱾ ᱟᱨ ᱨᱤᱯᱞᱟᱭ ᱮᱢᱟᱭ ᱛᱟᱵᱚᱱ ᱢᱮ ᱦᱟᱸᱜ᱾ ᱟᱨ ᱞᱟᱭᱤᱵᱷ ᱠᱚᱨᱮ ᱦᱚᱸ ᱫᱚᱢᱮ ᱱᱮᱛᱟᱨ ᱫᱚ ᱦᱚᱲ ᱵᱟᱝ ᱠᱚ ᱡᱚᱲᱟᱜ ᱠᱟᱱᱟ᱾ ᱦᱮᱞᱳ, ᱡᱚᱦᱟᱨ ᱜᱮ ᱰᱟᱺᱜᱩᱣᱟᱹ ᱦᱮᱨᱮᱞ᱾ ᱟᱪᱪᱷᱟ, ᱡᱚᱦᱟᱨ ᱜᱮ, ᱡᱚᱦᱟᱨ ᱜᱮ᱾ ᱧᱩᱛᱩᱢᱴᱟᱜ ᱟᱹᱰᱤ ᱡᱮᱱᱰᱟᱨᱟᱥ ᱢᱮᱱᱟᱜᱼᱟ, ᱰᱟᱺᱜᱩᱣᱟᱹ ᱦᱮᱨᱮᱞ᱾ ᱟᱹᱰᱤ ᱢᱟᱸᱡᱟ ᱧᱚᱜ ᱧᱩᱛᱩᱢ ᱠᱟᱱᱟ, ᱤᱧ ᱱᱚᱝᱠᱟ ᱧᱩᱛᱩᱢ ᱠᱚᱫᱚᱧ ᱠᱩᱥᱤᱭᱟᱜᱼᱟ, ᱰᱟᱺᱜᱩᱣᱟᱹ ᱦᱮᱨᱮᱞ᱾ ᱟᱹᱰᱤ ᱨᱚᱠᱚᱢ ᱧᱩᱛᱩᱢ ᱠᱚ ᱮᱢ ᱠᱟᱫᱟ ᱦᱮᱨᱮᱞ ᱤᱫᱤ ᱠᱟᱛᱮ, ᱦᱮᱸ ᱥᱮ? ᱟᱨ ᱱᱚᱣᱟ ᱫᱚ ᱱᱚᱝᱠᱟᱱᱟᱜ ᱧᱩᱛᱩᱢ ᱫᱚ ᱯᱷᱟᱥᱴ ᱴᱟᱭᱤᱢ ᱤᱧ ᱧᱮᱞ ᱮᱫᱟ᱾ ᱰᱟᱺᱜᱩᱣᱟᱹ ᱦᱮᱨᱮᱞ, ᱟᱹᱰᱤ ᱢᱚᱡᱽ ᱧᱩᱛᱩᱢ ᱠᱟᱱᱟ᱾ ᱡᱚᱦᱟᱨ ᱜᱮ, ᱡᱚᱦᱟᱨ ᱜᱮ, ᱤᱧ ᱯᱟᱦᱴᱟ ᱠᱷᱚᱱᱟᱜ ᱦᱚᱸ ᱥᱟᱹᱜᱩᱱ ᱛᱟᱨᱟᱥᱤᱧ ᱨᱮᱭᱟᱜ ᱡᱚᱦᱟᱨ, ᱰᱟᱺᱜᱩᱣᱟᱹ ᱦᱮᱨᱮᱞ᱾ ᱟᱨ ᱪᱮᱫ ᱞᱮᱠᱟ ᱢᱮᱱᱟᱢ ᱢᱮ? ᱥᱚᱝᱜᱟᱢ ᱜᱩᱯᱛᱚ, जय भोलानाथ, जय भोलानाथ। मेरी तरफ से जय भोलानाथ, संगम गुप्ता। और बताइए। ᱡᱚᱦᱟᱨ ᱜᱮ ᱵᱟᱹᱵᱩ, ᱦᱮᱸ, ᱨᱤᱯᱞᱟᱭ ᱮᱢᱟᱭ ᱛᱟᱵᱚᱱ ᱢᱮ᱾ ᱟᱪᱪᱷᱟ, ᱰᱟᱺᱜᱩᱣᱟᱹ ᱦᱮᱨᱮᱞ, ᱞᱟᱹᱭ ᱛᱟᱵᱚᱱ ᱢᱮ, ᱪᱮᱫ ᱞᱮᱠᱟ ᱢᱮᱱᱟᱢᱟ ᱟᱨ ᱚᱠᱟ ᱫᱤᱥᱚᱢ ᱠᱷᱚᱱᱟᱜ ᱮᱢ ᱡᱚᱲᱟᱣ ᱟᱠᱟᱱ ᱛᱟᱵᱚᱱᱟ, ᱦᱮᱸ ᱥᱮ? संगम गुप्ता, और बताइए। ᱡᱚᱭ ᱵᱷᱳᱞᱮᱱᱟᱛᱷ᱾ ᱵᱚᱫᱤᱥᱚᱞ ᱵᱟᱹᱵᱩ, ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱢᱮᱱᱟᱜ ᱯᱮᱭᱟ? ᱟᱪᱪᱷᱟ, ᱰᱟᱺᱜᱩᱣᱟᱹ ᱦᱮᱨᱮᱞ, ᱟᱞᱮ ᱫᱚ ᱟᱹᱰᱤ ᱢᱚᱡᱽ ᱜᱮᱭᱟᱞᱮ᱾ ᱟᱨ ᱟᱯᱮ ᱜᱮ ᱞᱟᱹᱭ ᱛᱟᱵᱚᱱ ᱢᱮ, ᱰᱟᱺᱜᱩᱣᱟᱹ ᱦᱮᱨᱮᱞ᱾ ᱱᱩᱱᱟᱹᱜ ᱢᱟᱡᱟ ᱵᱩᱡᱷᱟᱹᱜ ᱠᱟᱱᱟ ᱥᱮ᱾ ᱡᱷᱟᱲᱠᱷᱚᱸᱰ ᱠᱷᱚᱱᱟᱜ, ᱟᱪᱪᱷᱟ, ᱟᱹᱰᱤ ᱟᱹᱰᱤ ᱥᱟᱨᱦᱟᱣ᱾ ᱤᱧᱟᱹᱜ ᱞᱟᱭᱤᱵᱷ ᱨᱮ ᱡᱷᱟᱲᱠᱷᱚᱸᱰ ᱠᱷᱚᱱᱟᱜ ᱡᱚᱲᱟᱣ ᱠᱟᱱ ᱛᱟᱵᱚᱱᱟᱢ, ᱰᱟᱺᱜᱩᱣᱟᱹ ᱦᱮᱨᱮᱞ᱾ ᱧᱩᱛᱩᱢ ᱴᱟᱜ ᱥᱮᱭ ᱤᱭᱩᱱᱤᱠ ᱧᱩᱛᱩᱢ ᱠᱟᱱᱟ᱾ ᱢᱚᱡᱽ ᱜᱮ᱾ ᱟᱪᱪᱷᱟ, ᱟᱞᱮ ᱦᱚᱸ ᱟᱹᱰᱤ ᱢᱚᱡᱽ ᱜᱮᱭᱟᱞᱮ᱾ ᱟᱨ ᱡᱷᱚᱛᱚ ᱠᱷᱚᱱᱟᱜ ᱧᱩᱛᱩᱢ ᱴᱟᱜ ᱟᱹᱰᱤ ᱟᱹᱰᱤᱧ ᱠᱩᱥᱤ ᱠᱟᱣᱫᱟ, ᱟᱹᱰᱤ ᱢᱚᱡᱽ ᱧᱩᱛᱩᱢ ᱠᱟᱱᱟ, ᱢᱟᱱᱮ ᱥᱮᱭ ᱤᱭᱩᱱᱤᱠ ᱧᱩᱛᱩᱢ ᱠᱟᱱᱟ᱾ ᱟᱹᱰᱤ ᱨᱚᱠᱚᱢ ᱩᱭᱦᱟᱹᱨ ᱵᱷᱟᱹᱵᱤᱛ ᱠᱟᱛᱮ ᱠᱚ ᱫᱚᱦᱚᱭᱟᱠᱚ, ᱛᱚ ᱟᱢ ᱡᱟᱦᱟᱸ ᱩᱭᱦᱟᱹᱨ ᱵᱷᱟᱹᱵᱤᱛ ᱠᱟᱛᱮᱢ ᱫᱚᱦᱚ ᱠᱟᱫᱟ ᱵᱷᱟᱹᱭ, ᱢᱟᱱᱮ ᱪᱮᱫ ᱤᱧ ᱞᱟᱹᱭᱟ, ᱟᱹᱰᱤ ᱯᱟᱨᱯᱷᱮᱠᱴ᱾ ᱰᱟᱺᱜᱩᱣᱟᱹ ᱦᱮᱨᱮᱞ, ᱱᱚᱣᱟ ᱧᱩᱛᱩᱢ ᱟᱹᱰᱤ ᱯᱟᱨᱯᱷᱮᱠᱴ, ᱟᱹᱰᱤ ᱤᱭᱩᱱᱤᱠ ᱧᱩᱛᱩᱢ ᱠᱟᱱᱟ, ᱛᱟᱨᱯᱚᱨ ᱟᱹᱰᱤ ᱢᱟᱡᱟᱫᱟᱨ ᱧᱩᱛᱩᱢ ᱠᱟᱱᱟ᱾ ᱢᱟᱱᱮ ᱪᱮᱫ ᱠᱚ ᱞᱟᱹᱭᱟᱠᱚ, ᱮᱠᱫᱚᱢ ᱡᱟᱦᱟᱸᱭ ᱜᱮ ᱢᱤᱫ ᱧᱩᱛᱩᱢ ᱛᱮ ᱩᱭᱦᱟᱹᱨ ᱫᱚᱦᱚᱭᱟᱭ᱾ ᱡᱷᱟᱲᱠᱷᱚᱸᱰ ᱫᱤᱥᱚᱢ ᱠᱷᱚᱱᱟᱜ ᱟᱹᱰᱤ ᱟᱹᱰᱤ ᱥᱟᱨᱦᱟᱣ᱾ ᱟᱞᱮ ᱢᱟ ᱵᱮᱝᱜᱚᱞ ᱫᱤᱥᱚᱢ ᱠᱷᱚᱱᱟᱜ ᱞᱟᱭᱤᱵᱷ ᱤᱧ ᱪᱟᱹᱞᱩ ᱟᱠᱟᱫ ᱛᱟᱵᱚᱱᱟ, ᱟᱨ ᱟᱞᱮ ᱦᱚᱸ ᱟᱹᱰᱤ ᱢᱚᱡᱽ ᱜᱮᱭᱟᱞᱮ᱾ ᱵᱩᱫᱤᱥᱚᱞ ᱦᱮᱢᱵᱨᱚᱢ, ᱡᱚᱵᱟ ᱵᱞᱚᱜ ᱫᱤᱫᱤ, ᱟᱞᱮ ᱫᱚ ᱢᱚᱡᱽ ᱜᱮ ᱫᱤᱫᱤ᱾ ᱟᱪᱪᱷᱟ, ᱵᱩᱫᱤᱥᱚᱞ ᱦᱮᱢᱵᱨᱚᱢ ᱛᱟᱠᱚ ᱦᱚᱸ ᱢᱚᱡᱽ ᱜᱮᱭᱟ ᱠᱚ᱾ ᱟᱨ ᱱᱤᱛᱚᱜ ᱫᱚ ᱡᱷᱟᱯᱥᱟ ᱦᱤᱡᱩᱜ ᱠᱟᱱ ᱛᱟᱵᱚᱱᱟ, ᱧᱩᱛᱟᱹᱛ ᱦᱚᱸ ᱧᱩᱛᱟᱹᱛᱚᱜ ᱠᱟᱱᱟ᱾ ᱟᱨ ᱟᱞᱮ ᱱᱚᱰᱮ ᱢᱟᱯᱮ ᱵᱟᱲᱟᱭ ᱜᱮᱭᱟ ᱦᱟᱸᱜ, ᱟᱹᱰᱤ ᱥᱚᱢᱚᱥᱥᱟ ᱛᱟᱞᱟ ᱛᱮᱜᱮ ᱦᱟᱸᱜ ᱤᱧ ᱫᱚ ᱵᱷᱤᱰᱤᱭᱳ ᱠᱚᱧ ᱟᱯᱞᱳᱰ ᱛᱟᱵᱚᱱᱟ, ᱵᱮᱱᱟᱣ ᱛᱟᱵᱚᱱᱟ᱾ ᱱᱩᱱᱟᱹᱜ ᱥᱚᱢᱚᱥᱥᱟ ᱛᱟᱞᱟ ᱠᱷᱚᱱᱟᱜ ᱪᱮᱫ ᱤᱧ ᱢᱮᱱᱟ, ᱢᱟᱱᱮ ᱚᱲᱟᱜ ᱨᱮᱢᱟ ᱴᱟᱣᱟᱨ ᱠᱚ ᱵᱟᱭ ᱥᱟᱵᱟᱭ, ᱚᱱᱟ ᱠᱷᱟᱹᱛᱤᱨ ᱜᱮ ᱦᱟᱱᱛᱮ ᱱᱟᱛᱮ, ᱦᱟᱱᱛᱮ ᱱᱟᱛᱮ ᱨᱮ ᱦᱟᱸᱜ ᱞᱟᱭᱤᱵᱷ ᱠᱚᱧ ᱪᱟᱹᱞᱩᱭ ᱛᱟᱵᱚᱱᱟ, ᱮᱠᱞᱟ ᱥᱩᱢᱩᱝ ᱜᱮ ᱞᱟᱭᱤᱵᱷ ᱤᱧ ᱛᱟᱦᱮᱱᱟ᱾ ᱟᱨ ᱰᱟᱺᱜᱩᱣᱟᱹ ᱦᱮᱨᱮᱞ, ᱛᱟᱦᱚᱞᱮ ᱟᱢ ᱫᱚ ᱵᱟᱹᱦᱩ ᱟᱠᱟᱱᱟ ᱥᱮ ᱵᱟᱝ ᱵᱟᱹᱵᱩ? ᱟᱪᱪᱷᱟ, ᱨᱤᱯᱞᱟᱭ ᱮᱢ ᱛᱟᱵᱚᱱ ᱢᱮ ᱰᱟᱺᱜᱩᱣᱟᱹ ᱦᱮᱨᱮᱞ᱾ ᱠᱟᱹᱢᱤ ᱠᱚᱯᱮ ᱚᱦᱚᱱᱟ, ᱠᱟᱹᱢᱤ ᱠᱚᱯᱮ ᱚᱦᱚᱱᱟ, ᱵᱟᱹᱧ ᱵᱩᱡᱷᱟᱹᱣ ᱫᱟᱲᱮᱭᱟᱜᱼᱟ᱾ ᱟᱪᱪᱷᱟ, ᱡᱚᱵᱟ ᱵᱞᱚᱜ ᱮ ᱞᱟᱹᱭᱫᱟᱭ, ᱰᱟᱺᱜᱩᱣᱟᱹ ᱦᱮᱨᱮᱞ, ᱟᱢ ᱫᱚᱢ ᱵᱟᱹᱦᱩ ᱠᱟᱣᱱᱟ ᱥᱮ ᱵᱟᱝ? ᱨᱤᱯᱞᱟᱭ ᱮᱢ ᱛᱟᱵᱚᱱ ᱢᱮ᱾ ᱦᱮᱸ, ᱱᱚᱣᱟ ᱢᱟ ᱠᱟᱛᱷᱟ ᱠᱟᱱ ᱜᱮᱭᱟ, ᱰᱟᱺᱜᱩᱣᱟᱹ ᱧᱩᱛᱩᱢ ᱴᱟᱜ ᱥᱮᱭ ᱤᱭᱩᱱᱤᱠ ᱢᱮᱱᱟᱜᱼᱟ, ᱥᱮᱭ ᱮᱠᱫᱚᱢ ᱪᱮᱫ ᱠᱚ ᱞᱟᱹᱭᱟ ᱠᱚ, ᱮᱠᱫᱚᱢ ᱯᱟᱨᱯᱷᱮᱠᱴ, ᱟᱹᱰᱤ ᱩᱭᱦᱟᱹᱨ ᱵᱷᱟᱹᱵᱤᱛ ᱠᱟᱛᱮᱢ ᱫᱚᱦᱚ ᱟᱠᱟᱫ ᱛᱟᱵᱚᱱᱟ᱾ ᱢᱟᱱᱮ ᱢᱤᱫ ᱧᱩᱛᱩᱢ ᱨᱮᱜᱮ, ᱢᱤᱫ ᱧᱮᱞ ᱨᱮᱜᱮ ᱦᱟᱸᱜ ᱚᱱᱟ ᱫᱚᱭ ᱴᱷᱤᱠᱟᱹ ᱜᱚᱫ ᱠᱟᱜᱼᱟᱭ, ᱰᱟᱺᱜᱩᱣᱟᱹ ᱦᱮᱨᱮᱞ᱾ ᱟᱹᱰᱤ ᱢᱚᱡᱽ ᱧᱩᱛᱩᱢ, ᱟᱹᱰᱤᱧ ᱠᱩᱥᱤᱭᱟᱫᱟ᱾ ᱟᱨ ᱵᱟᱹᱦᱩ ᱠᱟᱣᱱᱟᱢ ᱥᱮ ᱵᱟᱝ, ᱨᱤᱯᱞᱟᱭ ᱮᱢ ᱛᱟᱵᱚᱱ ᱢᱮ᱾ ᱤᱧ ᱦᱚᱸ ᱵᱟᱲᱟᱭ ᱡᱚᱝ ᱥᱟᱱᱟᱧ ᱠᱟᱱᱟ᱾ ᱥᱮᱭ ᱤᱭᱩᱱᱤᱠ ᱧᱩᱛᱩᱢ ᱠᱟᱱᱟ᱾ ᱰᱟᱺᱜᱩᱣᱟᱹ ᱦᱮᱨᱮᱞ, ᱠᱚᱢᱮᱱᱴ ᱛᱟᱵᱚᱱ ᱢᱮ, ᱨᱤᱯᱞᱟᱭ ᱛᱟᱵᱚᱱ ᱢᱮ᱾ ᱟᱨ ᱫᱤᱥᱟᱹ ᱢᱟ ᱵᱟᱹᱧ ᱫᱤᱥᱟᱹᱜ ᱠᱟᱱᱟ ᱦᱟᱸᱜ, ᱛᱷᱚᱲᱟ ᱛᱷᱚᱲᱟ ᱟᱯᱪᱷᱟ ᱟᱯᱪᱷᱟᱜ ᱠᱟᱱᱟ᱾ ᱟᱨ ᱮᱛᱚ ᱥᱚᱠᱛᱚᱭ ᱫᱟᱜ ᱠᱮᱫᱟ ᱥᱮ, ᱟᱨ ᱠᱟᱹᱴᱤᱡ ᱢᱟᱲᱟᱝ ᱧᱚᱜ ᱛᱮ ᱞᱟᱭᱤᱵᱷ ᱤᱧ ᱪᱟᱹᱞᱩᱭᱟ ᱢᱮᱱᱛᱮ, ᱱᱩᱱᱟᱹᱜ ᱵᱟᱹᱲᱛᱤ ᱫᱟᱜ ᱠᱮᱫᱟᱭ, ᱢᱟᱱᱮ ᱪᱮᱫ ᱤᱧ ᱢᱮᱱᱟ, ᱟᱹᱰᱤ ᱵᱟᱹᱲᱛᱤ ᱠᱷᱟᱱ ᱵᱟᱹᱲᱛᱤ᱾ ᱟᱪᱪᱷᱟ, ᱱᱟᱯᱟᱭ ᱜᱮ ᱵᱚᱫᱤᱥᱚᱞ ᱵᱟᱹᱵᱩ᱾ ᱟᱪᱪᱷᱟ, ᱟᱹᱰᱤ ᱢᱚᱡᱽ ᱜᱮᱭᱟ ᱠᱚ ᱱᱩᱠᱩ ᱦᱚᱸ᱾ ᱟᱨ ᱱᱤᱝᱠᱟᱹ ᱜᱮ ᱥᱟᱱᱟᱢ ᱠᱚᱜᱮ ᱢᱚᱡᱽ ᱵᱚ ᱛᱟᱦᱮᱱᱟ, ᱵᱮᱥ ᱵᱚ ᱛᱟᱦᱮᱱᱟ᱾ ᱱᱤᱭᱟᱹ ᱜᱮ ᱦᱤᱡᱩᱜ ᱠᱟᱱ ᱫᱤᱱ ᱨᱮᱦᱚᱸ ᱥᱟᱱᱟᱢ ᱠᱚᱜᱮ ᱟᱹᱰᱤ ᱢᱚᱡᱽ ᱫᱷᱟᱨᱟ ᱵᱚ ᱛᱟᱦᱮᱱᱟ᱾ ᱱᱤᱝᱠᱟᱹ ᱜᱮ ᱨᱚᱲ ᱢᱮᱥᱟ ᱞᱟᱸᱫᱟ ᱟᱛᱮ ᱵᱚ ᱨᱚᱯᱚᱲ ᱫᱟᱲᱮᱭᱟᱜ ᱢᱟ᱾ ᱱᱤᱭᱟᱹᱜᱤᱧ ᱢᱮᱱ ᱛᱟᱵᱚᱱᱟ, ᱥᱟᱱᱟᱢ ᱠᱚᱜᱮ ᱟᱹᱰᱤ ᱢᱚᱡᱽ ᱫᱷᱟᱨᱟ ᱵᱚ ᱛᱟᱦᱮᱱ ᱢᱟ, ᱦᱮᱸ ᱥᱮ᱾ ᱟᱨ ᱰᱟᱺᱜᱩᱣᱟᱹ ᱦᱮᱨᱮᱞ, ᱨᱤᱯᱞᱟᱭ ᱮᱢ ᱛᱟᱵᱚᱱ ᱢᱮ᱾ ᱵᱟᱹᱦᱩ ᱠᱟᱣᱱᱟᱢ ᱥᱮ ᱵᱟᱝ? ᱟᱨ ᱤᱧ ᱦᱚᱸ ᱵᱟᱹᱲᱛᱤ ᱴᱟᱭᱤᱢ ᱦᱟᱸᱜ ᱵᱟᱹᱧ ᱛᱟᱦᱮᱱ ᱛᱟᱵᱚᱱᱟ, ᱪᱮᱫᱟᱜ ᱥᱮ ᱟᱫᱚ ᱵᱟᱹᱧ ᱫᱤᱥᱟᱹ ᱜᱚᱫᱚᱜᱼᱟ᱾ ᱰᱟᱺᱜᱩᱣᱟᱹ ᱦᱮᱨᱮᱞ, ᱤᱧ ᱨᱮ ᱫᱚ ᱵᱟᱹᱦᱩ ᱠᱚᱫᱚ ᱵᱟᱹᱱᱩᱜ ᱠᱚᱣᱟ᱾ ᱟᱪᱪᱷᱟ, ᱰᱟᱺᱜᱩᱣᱟᱹ ᱜᱮᱭᱟᱭ, ᱥᱟᱹᱨᱤ ᱥᱟᱹᱨᱤ ᱜᱮ ᱰᱟᱺᱜᱩᱣᱟᱹ ᱜᱮᱭᱟᱭ ᱛᱟᱦᱚᱞᱮ᱾ ᱟᱡ ᱨᱮᱱ ᱫᱚ ᱵᱟᱹᱦᱩ ᱠᱚᱢᱟ ᱵᱟᱹᱱᱩᱜ ᱠᱚᱣᱟᱭ ᱢᱮᱱ ᱮᱫᱟᱭ᱾ ᱟᱨ ᱚᱱᱟ ᱛᱮᱜᱮ ᱯᱟᱞᱮ ᱰᱟᱺᱜᱩᱣᱟᱹ ᱦᱮᱨᱮᱞᱮ ᱧᱩᱛᱩᱢ ᱠᱟᱣᱫᱟᱭ ᱟᱭᱟᱜ ᱟᱭᱰᱤ᱾ ᱟᱨ ᱤᱭᱩᱴᱩᱵᱽ ᱪᱮᱱᱮᱞ ᱢᱮᱱᱟᱜᱼᱟ ᱪᱮᱛᱟ ᱰᱟᱺᱜᱩᱣᱟᱹ ᱦᱮᱨᱮᱞ? ᱠᱚᱢᱮᱱᱴ ᱛᱟᱵᱚᱱ ᱢᱮ᱾ ᱤᱭᱩᱴᱩᱵᱽ ᱪᱮᱱᱮᱞ ᱠᱚ, ᱤᱭᱩᱴᱩᱵᱽ ᱨᱮ ᱪᱮᱱᱮᱞ ᱠᱚ ᱢᱮᱱᱟᱜᱼᱟ ᱪᱮᱛᱟ? ᱞᱟᱹᱭ ᱛᱟᱵᱚᱱ ᱢᱮ ᱛᱟᱦᱚᱞᱮ ᱟᱢ ᱦᱚᱸ ᱦᱟᱸᱜ᱾ ᱤᱧ ᱫᱩᱧ, ᱟᱞᱮᱭᱟᱜ ᱪᱮᱱᱮᱞ ᱨᱮᱢ ᱱᱟᱣᱟ ᱠᱷᱟᱱ ᱦᱟᱸᱜ ᱥᱟᱯᱳᱨᱴ ᱦᱚᱸ ᱮᱢᱟᱞᱮᱢ, ᱟᱨ ᱟᱢᱟᱜ ᱦᱚᱸ ᱡᱩᱫᱤ ᱪᱮᱱᱮᱞ ᱢᱮᱱᱟᱜ ᱠᱷᱟᱱ ᱟᱢ ᱦᱚᱸ ᱱᱤᱦᱟᱹᱛᱤ ᱥᱟᱯᱳᱨᱴ ᱞᱮ ᱮᱢᱟᱢᱟᱞᱮ᱾ ᱟᱨ ᱥᱚᱨᱴ ᱵᱷᱤᱰᱤᱭᱳ ᱦᱳᱠ, ᱞᱚᱝ ᱵᱷᱤᱰᱤᱭᱳ ᱦᱳᱠ᱾ ᱟᱯᱯᱩ ᱮᱰᱤᱴᱤᱝ ᱵᱚᱭ, ᱦᱮᱞᱳ, ᱦᱮᱞᱳ ᱟᱯᱯᱩ ᱮᱰᱤᱴᱤᱝ ᱵᱚᱭ, ᱱᱚᱢᱚᱥᱛᱮ, ᱱᱚᱢᱚᱥᱛᱮ᱾ ᱟᱯᱯᱩ ᱮᱰᱤᱴᱤᱝ ᱵᱚᱭ᱾ ᱟᱨ ᱤᱭᱩᱴᱩᱵᱽ ᱨᱮ ᱪᱮᱱᱮᱞ ᱢᱮᱱᱟᱜᱼᱟ ᱠᱷᱟᱱ ᱞᱟᱹᱭ ᱛᱟᱵᱚᱱ ᱢᱮ, ᱟᱨ ᱟᱞᱮᱭᱟᱜ ᱵᱷᱤᱰᱤᱭᱳ ᱨᱮ ᱠᱚᱢᱮᱱᱴ ᱜᱚᱫ ᱠᱟᱜ ᱢᱮ ᱦᱟᱸᱜ, ᱟᱨ ᱛᱟᱦᱚᱞᱮ ᱰᱟᱺᱜᱩᱣᱟᱹ ᱦᱮᱨᱮᱞ ᱟᱢᱟᱜ ᱵᱷᱤᱰᱤᱭᱳ ᱨᱮ ᱟᱹᱰᱤ ᱩᱥᱟᱹᱨᱟ ᱞᱮ ᱪᱟᱞᱟᱣ ᱜᱚᱫᱚᱜᱼᱟ, ᱟᱹᱰᱤ ᱩᱥᱟᱹᱨᱟᱧ ᱪᱟᱞᱟᱣ ᱜᱚᱫᱚᱜᱼᱟ᱾ ᱤᱭᱩᱴᱩᱵᱽ ᱨᱮ ᱪᱮᱱᱮᱞ ᱢᱮᱱᱟᱜ ᱠᱷᱟᱱ ᱟᱞᱮᱭᱟᱜ ᱞᱚᱝ ᱵᱷᱤᱰᱤᱭᱳ ᱦᱳᱠ, ᱥᱚᱨᱴ ᱵᱷᱤᱰᱤᱭᱳ ᱦᱳᱠ, ᱠᱚᱢᱮᱱᱴ ᱢᱮ, ᱞᱚᱝ ᱥᱚᱨᱴ ᱵᱟᱱᱟᱨ ᱜᱮᱞᱮ ᱮᱢᱟ᱾ ᱱᱚᱜᱼᱚᱭ ᱦᱟᱞᱮ ᱜᱮ ᱞᱚᱝ ᱵᱷᱤᱰᱤᱭᱳ ᱠᱚᱫᱚ ᱠᱷᱩᱵ ᱠᱚᱢ ᱜᱤᱧ ᱮᱢ ᱮᱫᱟ᱾ ᱠᱤᱪᱷᱩ ᱥᱚᱢᱚᱥᱥᱟ ᱞᱮᱱᱛᱮ ᱚᱱᱟᱛᱮ ᱠᱤᱪᱷᱩ ᱫᱤᱱᱤᱧ ᱤᱭᱟᱹ ᱞᱮᱫᱟ, ᱫᱤᱭᱮ ᱟᱨᱦᱚᱸ ᱢᱤᱫ ᱵᱟᱨᱤᱧ ᱰᱟᱞᱟᱣ ᱤᱫᱤᱭᱮᱫ ᱜᱮᱭᱟ᱾ ᱟᱯᱯᱩ ᱮᱰᱤᱴᱤᱝ ᱵᱚᱭ, ᱚᱨ ᱵᱟᱛᱟᱭᱮ᱾ ᱨᱮᱴᱚ ᱠᱚ ᱨᱟᱜ ᱫᱟ᱾ ᱡᱚᱵᱟ ᱵᱞᱚᱜ, ᱟᱪᱪᱷᱟ ᱥᱳᱱᱟᱢᱟᱞᱟ ᱵᱟᱹᱵᱩ, ᱵᱟᱡᱟᱨ ᱥᱮᱫ ᱪᱟᱞᱟᱣ ᱦᱩᱭᱩᱜᱼᱟ, ᱵᱟᱭ ᱵᱟᱭ ᱛᱟᱦᱚᱞᱮ᱾ ᱟᱪᱪᱷᱟ ᱴᱷᱤᱠ ᱜᱮᱭᱟ, ᱟᱹᱰᱤ ᱢᱚᱡᱽ, ᱵᱟᱡᱟᱨ ᱠᱚ ᱵᱟᱡᱟᱨ ᱛᱟᱵᱚᱱ ᱯᱮ᱾ ᱟᱨ ᱪᱮᱫ ᱤᱧ ᱢᱮᱱᱟ, ᱱᱟᱯᱟᱭ ᱛᱮ ᱛᱟᱦᱮᱱ ᱛᱟᱵᱚᱱ ᱯᱮ᱾ ᱤᱧ ᱦᱚᱸ ᱦᱟᱸᱜ ᱵᱟᱹᱲᱛᱤ ᱴᱟᱭᱤᱢ ᱞᱟᱭᱤᱵᱷ ᱨᱮ ᱵᱟᱹᱧ ᱛᱟᱦᱮᱱᱟ, ᱟᱫᱚ ᱵᱟᱹᱧ ᱫᱤᱥᱟᱹᱜ ᱠᱟᱱᱟ, ᱠᱟᱛᱷᱟ ᱫᱚ ᱦᱩᱭᱩᱜ ᱠᱟᱱᱟ ᱱᱚᱣᱟᱴᱟᱜ᱾ ᱟᱪᱪᱷᱟ, ᱵᱟᱡᱟᱨ ᱠᱚ ᱥᱟᱨᱟᱣ ᱛᱟᱵᱚᱱ ᱯᱮ ᱦᱟᱸᱜ, ᱟᱹᱰᱤᱜᱟᱱ ᱚᱲᱟᱜ ᱠᱚᱨᱮᱱᱟᱜ ᱦᱚᱸ ᱠᱟᱹᱢᱤ ᱛᱟᱦᱮᱱᱟ ᱛᱚ᱾ ᱴᱷᱤᱠ ᱜᱮᱭᱟ, ᱴᱷᱤᱠ ᱜᱮᱭᱟ, ᱤᱧ ᱯᱟᱦᱴᱟ ᱠᱷᱚᱱᱟᱜ ᱦᱚᱸ ᱢᱩᱪᱟᱹᱫ ᱡᱚᱦᱟᱨ ᱟᱨ ᱥᱟᱹᱜᱩᱱ ᱡᱚᱦᱟᱨ᱾ ᱱᱟᱯᱟᱭ ᱛᱮ ᱛᱟᱦᱮᱱ ᱛᱟᱵᱚᱱ ᱯᱮ, ᱡᱚᱵᱟ ᱵᱞᱚᱜ᱾ ᱟᱨ ᱵᱟᱹᱠᱤ ᱦᱚᱲ ᱠᱚᱫᱚ ᱠᱚᱢᱮᱱᱴ ᱛᱟᱵᱚᱱ ᱯᱮ᱾ ᱟᱨ ᱱᱤᱱᱟᱹᱜ ᱜᱟᱱ ᱦᱚᱲ ᱯᱮ ᱡᱚᱲᱟᱣ ᱟᱠᱟᱱ ᱛᱟᱵᱚᱱᱟ, ᱢᱤᱫ ᱢᱤᱫ ᱛᱮ ᱠᱚᱢᱮᱱᱴ ᱛᱟᱵᱚᱱ ᱯᱮ ᱦᱟᱸᱜ, ᱛᱤᱱ ᱜᱷᱟᱹᱲᱤᱡ ᱫᱤᱥᱟᱹᱜ ᱠᱟᱱᱟ ᱤᱱ ᱜᱷᱟᱹᱲᱤᱡ ᱫᱚ ᱨᱤᱯᱞᱟᱭ ᱤᱧ ᱮᱢ ᱛᱟᱵᱚᱱᱟ, ᱟᱨ ᱵᱟᱹᱠᱤ ᱫᱚ ᱦᱟᱸᱜ ᱞᱟᱭᱤᱵᱷ ᱵᱚᱱ ᱢᱩᱪᱟᱹᱫ ᱠᱟᱜᱼᱟ, ᱦᱮᱸ ᱥᱮ? ᱟᱨ ᱠᱚᱴᱷᱤᱱ ᱥᱚᱠᱛᱚᱭ ᱫᱟᱜ ᱟᱠᱟᱫ ᱫᱚ, ᱪᱮᱫ ᱤᱧ ᱞᱟᱹᱭᱟ᱾